ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚ ᱢᱤᱫ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ, ᱢᱮᱱ ᱫᱚ ᱦᱟᱸᱜ ᱛᱮᱦᱮᱧ ᱵᱚᱱ ᱵᱟᱰᱟᱭ ᱫᱟᱲᱮᱭᱟᱜᱼᱟ, ᱱᱚᱣᱟ ᱵᱷᱤᱰᱤᱭᱳ ᱨᱮᱵᱚᱱ ᱵᱟᱰᱟᱭ ᱫᱟᱲᱮᱭᱟᱜᱼᱟ ᱤᱧᱟᱹᱜ ᱦᱟᱸᱜ ᱠᱤᱪᱷᱩ ᱜᱟᱱ ᱥᱴᱳᱨᱤ, ᱢᱮᱱ ᱫᱚ ᱦᱟᱸᱜ ᱪᱤᱠᱟᱹᱛᱮ ᱤᱧ ᱦᱟᱸᱜ ᱟᱨᱴᱤᱥᱴ ᱤᱧ ᱵᱮᱱᱟᱣᱮᱱᱟ, ᱚᱱᱟ ᱦᱟᱸᱜ ᱤᱧ ᱞᱟᱹᱭ ᱥᱚᱫᱚᱨ ᱟᱯᱮ ᱛᱟᱵᱚᱱᱟ᱾ ᱚᱱᱟ ᱥᱟᱞᱟᱜ ᱛᱮ ᱱᱚᱰᱮ ᱡᱟᱦᱟᱸ ᱤᱧ ᱥᱩᱨ ᱨᱮ ᱡᱟᱦᱟᱸᱭ ᱢᱤᱛᱟ ᱢᱮᱰᱟᱢ ᱛᱟᱹᱠᱤᱱ ᱠᱤᱱ ᱫᱩᱲᱩᱵ ᱟᱠᱟᱱᱟ, ᱱᱩᱠᱤᱱ ᱦᱚᱸᱠᱤᱱ ᱞᱟᱹᱭ ᱥᱚᱫᱚᱨ ᱟᱯᱮᱭᱟ ᱡᱮ ᱟᱹᱠᱤᱱ ᱪᱤᱠᱟᱹᱛᱮ ᱟᱨᱴᱤᱥᱴ ᱠᱤᱱ ᱵᱮᱱᱟᱣᱮᱱᱟ᱾ ᱢᱟᱱᱮ ᱜᱤᱫᱽᱨᱟᱹ ᱠᱷᱚᱱ ᱦᱟᱸᱜ ᱵᱚᱱ ᱦᱟᱨᱟ ᱵᱩᱨᱩᱭᱮᱱᱟ, ᱤᱱᱟᱹ ᱛᱟᱭᱚᱢ ᱴᱟᱴᱠᱟ ᱢᱟ ᱦᱟᱸᱜ ᱡᱟᱦᱟᱸᱭ ᱦᱚᱸ ᱵᱟᱭ ᱞᱟᱹᱭᱟ ᱟᱢ ᱢᱤᱫᱴᱟᱝ ᱟᱨᱴᱤᱥᱴ ᱠᱟᱱᱟᱢ᱾ ᱪᱮᱫ ᱪᱚᱝ ᱢᱤᱫᱴᱟᱝ ᱚᱱᱠᱟ ᱚᱠᱟ ᱯᱷᱤᱞᱰ ᱨᱮ ᱪᱚᱝ ᱦᱟᱸᱜ ᱠᱟᱹᱢᱤ ᱵᱟᱲᱟ ᱦᱩᱭ ᱟᱠᱟᱱᱟ, ᱦᱚᱲ ᱠᱚ ᱞᱟᱹᱭ ᱠᱟᱜᱼᱟ ᱱᱩᱭ ᱫᱚ ᱟᱨᱴᱤᱥᱴ ᱠᱟᱱᱟᱭ, ᱱᱩᱭ ᱫᱚ ᱢᱤᱫᱴᱟᱝ ᱠᱚᱲᱟᱠᱟᱨ ᱠᱟᱱᱟᱭ, ᱛᱚ ᱱᱩᱭ ᱫᱟᱨᱟᱭ ᱛᱮᱫᱚ ᱱᱚᱣᱟ ᱠᱚ ᱠᱟᱹᱢᱤ ᱦᱩᱭ ᱫᱟᱲᱮᱭᱟᱜᱼᱟ᱾ ᱛᱚ ᱚᱱᱟ ᱠᱟᱛᱷᱟ ᱜᱮᱵᱚᱱ ᱵᱟᱲᱟᱭᱟ᱾ ᱫᱮᱞᱟ ᱛᱚᱵᱮ ᱮᱛᱚᱦᱚᱵ ᱞᱮᱜᱮ ᱵᱚᱱ ᱛᱚᱵᱮ ᱠᱩᱠᱞᱤ᱾ ᱛᱚ ᱟᱹᱞᱤᱧ ᱜᱮ ᱦᱟᱸᱜ ᱞᱤᱧ ᱠᱩᱞᱤ ᱠᱟᱱᱟ ᱢᱤᱛᱟ ᱢᱮᱰᱟᱢ ᱛᱟᱹᱠᱤᱱ᱾ ᱟᱪᱪᱷᱟ ᱢᱤᱛᱟ ᱢᱮᱰᱟᱢ, ᱞᱟᱹᱭ ᱵᱤᱱ ᱛᱚ, ᱟᱹᱵᱤᱱ ᱟᱵᱚ ᱱᱚᱣᱟ ᱞᱟᱭᱤᱱ ᱛᱮ, ᱢᱮᱱᱫᱚ ᱟᱨᱴᱤᱥᱴ ᱞᱟᱭᱤᱱ ᱛᱮ ᱦᱟᱸᱜ ᱛᱤᱥ ᱠᱷᱚᱡ ᱵᱤᱱ ᱦᱮᱡ ᱮᱱᱟ ᱟᱨ ᱯᱩᱭᱞᱩ ᱫᱚ ᱚᱠᱟ ᱯᱷᱤᱞᱰ ᱨᱮᱵᱤᱱ ᱠᱟᱹᱢᱤ ᱠᱮᱜᱼᱟ, ᱚᱱᱟ ᱠᱟᱹᱴᱤᱡ ᱵᱤᱱ ᱞᱟᱹᱭ ᱥᱚᱫᱚᱨᱟ, ᱟᱵᱚ ᱧᱮᱧᱮᱞᱤᱭᱟᱹ ᱵᱚᱭᱦᱟ ᱢᱤᱥᱤ ᱠᱚ ᱠᱟᱹᱴᱤᱡ ᱠᱚ ᱟᱸᱡᱚᱢ ᱧᱚᱜ ᱛᱟᱵᱚᱱᱟ᱾ ᱯᱩᱭᱞᱩ ᱫᱚ? ᱦᱳᱭ᱾ ᱯᱩᱭᱞᱩ ᱫᱚ ᱢᱟᱱᱮ ᱯᱟᱲᱦᱟᱣ ᱦᱩᱭᱩᱜ ᱠᱟᱱ ᱛᱟᱦᱮᱸᱫ ᱛᱚ᱾ ᱟᱪᱪᱷᱟ, ᱯᱩᱭᱞᱩ ᱦᱟᱸᱜ ᱚᱠᱟ, ᱢᱟᱱᱮ, ᱯᱟᱲᱦᱟᱣ ᱦᱩᱭᱩᱜ ᱠᱟᱱ ᱛᱟᱦᱮᱸᱫ᱾ ᱤᱭᱩᱯᱤ ᱥᱠᱩᱞ ᱥᱮ ᱦᱟᱭ ᱥᱠᱩᱞ? ᱵᱟᱝᱟ, ᱤᱭᱩᱯᱤ ᱥᱠᱩᱞ᱾ ᱤᱭᱩᱯᱤ ᱥᱠᱩᱞ᱾ ᱟᱪᱪᱷᱟ᱾ ᱟᱨ 5 ᱠᱞᱟᱥ᱾ 5 ᱠᱞᱟᱥ? 5 ᱠᱞᱟᱥ᱾ ᱩᱱ ᱠᱷᱚᱡ ᱛᱚᱵᱮ, ᱦᱮᱸ᱾ ᱛᱚ ᱩᱱ ᱡᱚᱠᱷᱚᱱ ᱟᱞᱮ ᱢᱤᱫᱴᱟᱝ ᱢᱟᱦᱟᱱᱛᱚ ᱥᱟᱨ ᱮ ᱛᱟᱦᱮᱸ ᱠᱟᱱᱟ᱾ ᱟᱨ ᱩᱱᱤ ᱢᱤᱛᱟᱹᱧ ᱛᱟᱦᱮᱸᱫ ᱡᱮ, "ᱢᱤᱛᱟ, ᱰᱟᱱᱥ ᱠᱚ ᱡᱟᱦᱟᱸ ᱠᱤᱪᱷᱩ ᱢᱟᱱᱮ ᱯᱷᱟᱝᱥᱚᱱ ᱨᱮ ᱚᱱᱟ ᱰᱟᱱᱥ ᱧᱚᱜ ᱢᱮ᱾" ᱟᱫᱚ ᱟᱪᱪᱷᱟ, ᱤᱧ ᱦᱚᱸ ᱦᱟᱯᱮ, ᱦᱟᱯᱮ, ᱩᱱᱤ ᱡᱮ ᱢᱮᱱᱮᱫ ᱛᱟᱦᱮᱸᱫ ᱫᱚ ᱰᱟᱱᱥ ᱠᱟᱛᱷᱟ, ᱢᱟᱱᱮ ᱩᱱᱤ ᱧᱮᱞ ᱞᱮᱫᱟᱭ ᱠᱤ ᱱᱩᱭ ᱫᱚ ᱰᱟᱱᱥ ᱫᱟᱲᱮᱭᱟᱜᱼᱟᱭ ᱥᱮ ᱱᱚᱝᱠᱟ ᱜᱮ ᱰᱟᱱᱥ ᱢᱮ ᱢᱮᱱᱛᱮ? ᱵᱟᱝᱟ, ᱩᱱᱤ ᱧᱮᱞ ᱵᱟᱲᱟᱭ ᱛᱟᱦᱮᱸᱫ ᱡᱮ ᱱᱩᱭ ᱫᱚ ᱟᱹᱰᱤ ᱯᱷᱩᱨᱛᱤ ᱜᱮᱭᱟᱭ᱾ ᱚ, ᱯᱷᱩᱨᱛᱤ ᱠᱷᱟᱹᱛᱤᱨ ᱵᱟᱝ? ᱦᱮᱸ᱾ ᱱᱩᱭ ᱦᱚᱸ ᱯᱷᱩᱨᱛᱤ ᱧᱚᱜ ᱜᱮᱭᱟ, ᱱᱩᱭ ᱫᱚ ᱫᱟᱲᱮᱭᱟᱜ ᱜᱮᱭᱟᱭ ᱯᱟᱞᱮ᱾ ᱫᱟᱲᱮᱭᱟᱜ ᱜᱮᱭᱟᱭ᱾ ᱟᱪᱪᱷᱟ᱾ ᱟᱫᱚ ᱚᱸᱰᱮ ᱠᱷᱚᱱᱮ ᱢᱤᱛᱟᱹᱧᱟ, "ᱥᱟᱨ, ᱡᱮ ᱟᱢ ᱠᱟᱹᱴᱤᱡ ᱵᱷᱟᱜᱽ ᱦᱟᱛᱟᱣ ᱵᱟᱲᱟᱭ ᱢᱮ ᱱᱚᱣᱟ ᱤᱭᱟᱹ ᱠᱚᱨᱮ᱾" ᱟᱫᱚᱧ ᱦᱟᱛᱟᱣ ᱵᱟᱲᱟ ᱠᱮᱜᱼᱟ, ᱚᱱᱠᱟ ᱚᱱᱠᱟ ᱛᱮᱜᱮ ᱥᱟᱨᱮ ᱢᱮᱱ ᱠᱮᱜᱼᱟ, "ᱱᱟ ᱨᱮ ᱛᱩ, ᱢᱟᱱᱮ ᱵᱮᱥ ᱮᱢ ᱰᱟᱱᱥ ᱮᱜᱼᱟ᱾" ᱵᱮᱥ ᱮᱢ ᱰᱟᱱᱥ, ᱦᱮᱸ᱾ ᱟᱪᱪᱷᱟ᱾ ᱚᱸᱰᱮ ᱠᱷᱚᱱᱟᱜ ᱛᱮ ᱟᱫᱚ ᱟᱞᱮ ᱚᱸᱰᱮ ᱥᱩᱨ ᱨᱮ ᱢᱤᱫᱴᱮᱱ ᱯᱟᱨᱴᱤ ᱛᱟᱦᱮᱸ ᱠᱟᱱᱟ, ᱩᱲᱤᱭᱟ ᱯᱟᱨᱴᱤ, ᱟᱪᱪᱷᱟ, ᱯᱩᱨᱱᱚ ᱪᱚᱱᱫᱨᱚ ᱠᱩᱢᱟᱨ ᱡᱟᱛᱨᱟ ᱯᱟᱨᱴᱤ᱾ ᱦᱮᱸ, ᱩᱲᱤᱭᱟ ᱯᱟᱨᱴᱤ᱾ ᱦᱮᱸ᱾ ᱟᱨ ᱩᱱᱠᱩ ᱠᱚ, ᱡᱟᱛᱨᱟ ᱯᱟᱨᱴᱤ᱾ ᱩᱱᱠᱩᱣᱟᱜ ᱞᱩᱛᱩᱨ ᱛᱮ ᱠᱟᱛᱷᱟ ᱪᱟᱞᱟᱣᱮᱱᱟ, ᱵᱟᱝ ᱱᱩᱭ ᱜᱤᱫᱽᱨᱟᱹ ᱢᱤᱫᱴᱮᱱ ᱱᱚᱰᱮ ᱢᱮᱱᱟᱭᱟ, ᱵᱷᱟᱜᱤ ᱰᱟᱱᱥ ᱮᱜᱼᱟ᱾ ᱟᱪᱪᱷᱟ᱾ ᱛᱚ ᱚᱸᱰᱮ ᱠᱷᱚᱱ ᱩᱱᱠᱩ ᱠᱚ ᱦᱮᱡ ᱮᱱᱟ, ᱦᱮᱸ᱾ ᱦᱮᱡ ᱠᱟᱛᱮ ᱢᱟᱱᱮ ᱤᱫᱤ ᱠᱤᱫᱤᱧᱟ ᱠᱚ, ᱦᱮᱸ, ᱚᱱᱟ ᱴᱤᱢ ᱛᱮ᱾ ᱢᱟᱱᱮ ᱟᱨ 5 ᱠᱞᱟᱥ ᱨᱮᱜᱮ? 5 ᱠᱞᱟᱥ ᱨᱮᱜᱮ᱾ 5 ᱠᱞᱟᱥ ᱨᱮ ᱡᱟᱛᱨᱟ ᱯᱟᱨᱴᱤ, ᱵᱟᱵᱟ ᱨᱮ᱾ ᱢᱟᱱᱮ ᱩᱱ ᱡᱚᱠᱷᱚᱱ ᱟᱹᱰᱤ ᱠᱚᱢ ᱮᱡᱽ ᱨᱮ᱾ ᱟᱫᱚ 5 ᱠᱞᱟᱥ ᱢᱟᱱᱮ ᱫᱚ ᱛᱤᱱᱟᱹᱜ ᱮᱡᱽ ᱦᱟᱸᱜ? ᱩᱱᱠᱩ ᱠᱚ ᱢᱮᱱᱮᱜᱼᱟ, ᱦᱮᱸ, 10 ᱵᱚᱪᱷᱚᱨ ᱜᱤᱫᱽᱨᱟᱹ᱾ ᱠᱩᱲᱤ ᱜᱤᱫᱽᱨᱟᱹ ᱢᱟᱭ ᱦᱩᱰᱤᱧ ᱜᱮᱭᱟ᱾ ᱦᱮᱸ᱾ ᱤᱧ ᱵᱟᱵᱟ ᱤᱧ ᱟᱭᱳ ᱠᱤᱱ ᱢᱮᱱᱮᱜᱼᱟ ᱡᱮ ᱠᱩᱲᱤ ᱜᱤᱫᱽᱨᱟᱹ ᱦᱩᱰᱤᱧ ᱜᱮᱭᱟ, ᱦᱮᱸ, ᱵᱟᱞᱮ ᱪᱟᱞᱟᱣ ᱦᱚᱪᱚᱭᱟ᱾ ᱟᱪᱪᱷᱟ᱾ ᱟᱫᱚ ᱩᱱᱤ ᱢᱮᱱᱮᱜᱼᱟ, "ᱪᱮᱫ ᱦᱚᱸ ᱵᱟᱝᱟ, ᱱᱚᱣᱟ ᱢᱟ ᱥᱩᱨ ᱜᱮ ᱛᱟᱵᱚᱱᱟ᱾ ᱦᱮᱸ᱾ ᱟᱨ ᱤᱫᱤ ᱠᱟᱛᱮ ᱯᱟᱲᱦᱟᱣ ᱦᱚᱸ ᱜᱟᱱᱚᱜ ᱜᱮᱭᱟ, ᱦᱮᱸ, ᱤᱫᱤᱭᱮᱭᱟᱞᱮ᱾" ᱦᱮᱸ᱾ ᱟᱫᱚ ᱚᱱᱠᱟᱛᱮ ᱵᱟᱝ ᱵᱟᱝ ᱛᱮ ᱡᱮ ᱵᱟᱵᱟ ᱛᱟᱹᱠᱤᱱ ᱨᱮᱵᱮᱱ ᱮᱱᱟ, ᱟᱨ ᱪᱟᱞᱟᱣ ᱦᱩᱭᱱᱟ᱾ ᱫᱤᱠᱩ ᱯᱟᱨᱴᱤ ᱨᱮ? ᱢᱟᱱᱮ ᱦᱮᱸ, ᱰᱮᱱᱥ ᱵᱟᱠᱷᱨᱟ᱾ ᱰᱮᱱᱥ ᱵᱟᱠᱷᱨᱟ᱾ ᱚᱸᱰᱮ ᱦᱩᱭᱩᱜ ᱠᱟᱱᱟ, 2006᱾ 2006 ᱢᱟᱥᱮ, ᱦᱮᱸ᱾ ᱚᱸᱰᱮ ᱠᱷᱚᱱ ᱜᱮ ᱤᱫᱤ ᱠᱤᱫᱤᱧᱟ, ᱚᱸᱰᱮ ᱢᱤᱫ ᱥᱮᱨᱢᱟᱧ ᱰᱟᱱᱥ ᱞᱮᱜᱼᱟ᱾ ᱤᱱᱟᱹ ᱯᱚᱨᱮᱛᱮ ᱚᱲᱟᱜ ᱤᱧ ᱦᱮᱡ ᱮᱱᱟ᱾ ᱟᱪᱪᱷᱟ᱾ ᱚᱲᱟᱜ ᱯᱚᱨᱮ ᱟᱨ ᱚᱱᱠᱟ ᱢᱤᱫ ᱥᱮᱨᱢᱟ ᱦᱩᱭᱱᱟ, ᱫᱚᱥᱟᱨ ᱥᱮᱨᱢᱟ᱾ ᱟᱪᱪᱷᱟ᱾ ᱚᱸᱰᱮ ᱢᱟᱱᱮ ᱥᱤᱵᱟᱱᱤ, ᱦᱮᱸ, ᱦᱮᱸ᱾ ᱥᱤᱵᱟᱱᱤ ᱨᱮ ᱢᱤᱫ ᱥᱮᱨᱢᱟ ᱠᱚ ᱤᱫᱤ ᱞᱤᱫᱤᱧᱟ᱾ ᱥᱤᱵᱟᱱᱤ ᱜᱚᱱᱚᱱᱟᱴ, ᱥᱤᱵᱟᱱᱤ ᱩᱲᱤᱭᱟ ᱯᱟᱨᱴᱤ᱾ ᱦᱮᱸ᱾ ᱦᱮᱸ᱾ ᱛᱚ ᱚᱸᱰᱮ ᱪᱟᱞᱟᱣ ᱮᱱᱟ, ᱚᱸᱰᱮ ᱢᱟᱱᱮ 6 ᱢᱟᱥ ᱜᱤᱧ ᱰᱟᱱᱥ ᱞᱮᱫᱟ᱾ ᱟᱪᱪᱷᱟ, ᱟᱪᱪᱷᱟ᱾ 6 ᱢᱟᱥ ᱯᱚᱨᱮ ᱢᱟ ᱦᱚᱲᱢᱚ ᱠᱷᱟᱨᱟᱯ ᱮᱱᱟ, ᱡᱚᱱᱰᱤᱥ ᱧᱟᱢ ᱠᱤᱫᱤᱧᱟ᱾ ᱦᱮᱸ, ᱦᱮᱸ᱾ ᱦᱮᱡ ᱯᱚᱨᱮ ᱚᱲᱟᱜ ᱨᱤᱧ ᱛᱟᱦᱮᱸᱭᱮᱱᱟ᱾ ᱟᱪᱪᱷᱟ᱾ ᱚᱲᱟᱜ ᱨᱮ ᱛᱟᱦᱮᱸ ᱛᱟᱦᱮᱸ ᱛᱮ ᱛᱟᱨᱯᱚᱨᱮ ᱤᱱᱟᱹ ᱱᱮᱠᱥᱴ ᱥᱮᱨᱢᱟ ᱡᱟᱦᱳ ᱱᱚᱵᱤᱱ ᱥᱟᱨ ᱮ ᱦᱚᱦᱚᱣᱟᱫ ᱞᱤᱧᱟ᱾ ᱟᱪᱪᱷᱟ, ᱟᱪᱪᱷᱟ᱾ ᱡᱟᱨᱯᱟ ᱨᱮ᱾ ᱢᱟᱱᱮ ᱡᱟᱨᱯᱟ ᱨᱮ᱾ ᱡᱟᱨᱯᱟ ᱨᱮ᱾ ᱟᱪᱪᱷᱟ, ᱛᱚ ᱠᱟᱛᱷᱟ ᱦᱩᱭᱱᱟ ᱱᱚᱜᱼᱚᱭ ᱱᱚᱰᱮ ᱦᱟᱸᱜ, ᱠᱟᱛᱷᱟ ᱫᱚ ᱦᱩᱭᱩᱜ ᱠᱟᱱᱟ, ᱛᱚ ᱵᱟᱲᱟᱭᱮᱱᱟ, ᱯᱩᱭᱞᱩ ᱫᱚ ᱦᱟᱸᱜ 5 ᱠᱞᱟᱥ ᱨᱮ ᱦᱟᱸᱜ ᱥᱠᱩᱞ ᱨᱮ ᱮᱱᱮᱡ ᱵᱟᱲᱟ᱾ ᱮᱱᱮᱡ ᱵᱟᱲᱟ ᱛᱩᱞᱩᱡ ᱦᱟᱸᱜ ᱩᱲᱤᱭᱟᱹ ᱯᱟᱹᱴᱤ ᱟᱠᱚ ᱟᱹᱛᱩ ᱥᱩᱨ ᱨᱮ ᱛᱟᱦᱮᱸ ᱠᱟᱱᱟ, ᱚᱸᱰᱮ ᱩᱲᱤᱭᱟᱹ ᱯᱟᱹᱴᱤ ᱨᱮ ᱦᱟᱸᱜ, ᱢᱟᱱᱮ ᱦᱟᱸᱜ ᱟᱵᱚ ᱡᱚ ᱩᱲᱤᱭᱟᱹ ᱯᱟᱹᱴᱤ, ᱫᱤᱠᱩ ᱯᱟᱹᱴᱤ ᱡᱟᱦᱟᱸ, ᱚᱱᱟ ᱡᱟᱛᱨᱟ ᱯᱟᱹᱴᱤ ᱨᱮ ᱦᱟᱸᱜ ᱰᱮᱱᱥ ᱞᱮᱠᱟᱛᱮ ᱜᱤᱫᱽᱨᱟᱹ, ᱢᱟᱱᱮ 10 ᱵᱚᱪᱷᱚᱨ ᱜᱤᱫᱽᱨᱟᱹ᱾ ᱤᱱᱟᱹ ᱯᱚᱨᱮ ᱦᱟᱸᱜ, ᱤᱱᱟᱹ ᱯᱚᱨᱮ ᱥᱤᱵᱟᱱᱤ ᱡᱟᱛᱨᱟ ᱯᱟᱹᱴᱤ ᱢᱤᱫᱴᱟᱝ ᱟᱞᱮ ᱩᱰᱤᱥᱟ ᱨᱮ ᱢᱤᱫᱴᱟᱝ ᱧᱩᱛᱩᱢᱟᱱ ᱜᱚᱱᱚᱱᱟᱴᱭᱚ ᱢᱮᱱᱟᱜᱼᱟ, ᱩᱲᱤᱭᱟᱹ ᱯᱟᱹᱴᱤ ᱠᱟᱱᱟ, ᱢᱟᱨᱟᱝ ᱚᱯᱮᱨᱟ ᱠᱟᱱᱟ᱾ ᱛᱚ ᱚᱱᱟ ᱯᱟᱹᱴᱤ ᱨᱮ ᱦᱟᱸᱜ ᱰᱮᱱᱥ ᱞᱮᱠᱟᱛᱮ 6 ᱪᱟᱸᱫᱚ ᱜᱟᱱ᱾ 6 ᱪᱟᱸᱫᱚ᱾ ᱟᱪᱪᱷᱟ, ᱤᱱᱟᱹ ᱯᱚᱨᱮ ᱦᱚᱲᱢᱚ ᱠᱷᱟᱨᱟᱯ ᱮᱱ ᱠᱷᱟᱹᱛᱤᱨ ᱚᱲᱟᱜ ᱨᱩᱣᱟᱹᱲ ᱦᱮᱡ᱾ ᱚᱲᱟᱜ ᱦᱮᱡ᱾ ᱤᱱᱟᱹ ᱯᱚᱨᱮ ᱦᱟᱸᱜ ᱱᱮᱠᱥᱴ ᱵᱚᱪᱷᱚᱨ ᱦᱟᱸᱜ ᱟᱹᱫᱤᱢ ᱟᱣᱟᱨ ᱡᱟᱨᱯᱟ᱾ ᱟᱹᱫᱤᱢ ᱟᱣᱟᱨ ᱡᱟᱨᱯᱟ᱾ ᱟᱪᱪᱷᱟ, ᱛᱚ ᱩᱱ ᱡᱚᱠᱷᱟᱜ ᱢᱟ ᱡᱟᱨᱯᱟ ᱚᱯᱮᱨᱟ ᱢᱟ ᱢᱤᱫᱴᱟᱝ ᱜᱮ ᱛᱟᱦᱮᱸ ᱠᱟᱱ ᱛᱟᱵᱚᱱᱟ, ᱟᱹᱫᱤᱢ ᱟᱣᱟᱨ ᱡᱟᱨᱯᱟ᱾ ᱱᱤᱭᱩ ᱡᱟᱨᱯᱟ ᱠᱚ ᱪᱮᱫ ᱡᱟᱨᱯᱟ ᱠᱚ ᱵᱟᱝ ᱛᱟᱦᱮᱸ ᱠᱟᱱᱟ, ᱢᱤᱫᱴᱟᱝ ᱨᱮᱜᱮ ᱡᱚᱛᱚ ᱦᱚᱲ ᱠᱚ ᱠᱟᱹᱢᱤᱭᱮᱫ ᱛᱟᱦᱮᱸᱜᱼᱟ᱾ ᱛᱚ ᱢᱚᱴᱟᱢᱩᱴᱤ ᱩᱱ ᱡᱚᱠᱷᱟᱜ ᱨᱮ ᱛᱚᱵᱮ ᱵᱤᱱ ᱮᱱᱴᱨᱤ ᱞᱮᱫᱼᱟ᱾ ᱮᱱᱴᱨᱤ᱾ ᱰᱮᱱᱥ ᱵᱟᱠᱷᱨᱟ ᱥᱮ ᱚᱱᱟ 2007 ᱨᱮᱞᱤᱧ ᱮᱱᱴᱨᱤ᱾ 2007 ᱨᱮ᱾ ᱚᱱᱟ 2007 ᱨᱮ, ᱢᱟᱱᱮ ᱩᱭᱦᱟᱹᱨ ᱫᱟᱲᱮᱭᱟᱜ ᱠᱟᱱ ᱛᱟᱵᱚᱱᱟ ᱯᱮ, 2007 ᱨᱮᱫᱚ ᱟᱹᱰᱤ ᱜᱟᱱ ᱦᱚᱲ ᱫᱚ ᱦᱟᱸᱜ, ᱱᱮᱛᱟᱨ ᱠᱚ ᱡᱩᱣᱟᱹᱱ ᱠᱚᱲᱟ ᱠᱚᱫᱚ ᱡᱚᱛᱚ ᱠᱚᱫᱚ ᱦᱟᱸᱜ ᱵᱟᱠᱚ ᱯᱟᱠᱚᱲ ᱞᱮᱱᱟ ᱩᱱ ᱡᱚᱠᱷᱟᱜ ᱫᱚ᱾ ᱩᱱ ᱡᱚᱠᱷᱟᱜ ᱦᱟᱸᱜ ᱱᱩᱠᱤᱱ, ᱢᱟᱱᱮ ᱪᱮᱫ ᱞᱮᱠᱟᱛᱮ, ᱰᱮᱱᱥ ᱞᱮᱠᱟᱛᱮ ᱥᱮ ᱦᱤᱨᱳᱭᱤᱱ ᱞᱮᱠᱟᱛᱮ? ᱵᱟᱝ, ᱟᱨᱴᱤᱥᱴ ᱞᱮᱠᱟᱛᱮ᱾ ᱟᱨᱴᱤᱥᱴ ᱞᱮᱠᱟᱛᱮ᱾ ᱪᱤᱠᱟᱹᱛᱮ ᱰᱟᱭᱨᱮᱠᱴ ᱟᱨᱴᱤᱥᱴ? ᱰᱟᱭᱨᱮᱠᱴ ᱟᱨᱴᱤᱥᱴ ᱢᱟᱱᱮ ᱚᱠᱟ ᱨᱮ ᱪᱚ ᱱᱟᱜ ᱩᱱᱠᱤᱱᱟᱜ ᱤᱭᱟᱹ ᱨᱮ, ᱢᱟᱱᱮ ᱱᱚᱵᱤᱱ ᱥᱟᱨ ᱛᱟᱹᱠᱤᱱ ᱧᱮᱞ ᱠᱟᱛᱮ ᱧᱮᱞ ᱠᱟᱜ ᱠᱤᱱ, ᱵᱟᱰᱟᱭ ᱠᱟᱜ ᱠᱤᱱ, ᱱᱩᱭ ᱠᱤᱪᱷᱩ ᱜᱟᱱᱮ ᱠᱚᱨᱟᱣ ᱫᱟᱲᱮᱭᱟᱜ ᱜᱮᱭᱟ᱾ ᱢᱟᱱᱮ ᱟᱨᱴᱤᱥᱴ ᱫᱚ ᱚᱱᱠᱟ ᱥᱟᱭᱤᱰ ᱟᱨᱴᱤᱥᱴ ᱥᱮ ᱰᱟᱭᱨᱮᱠᱴ ᱦᱤᱨᱳᱭᱤᱱ? ᱵᱟᱝᱟ, ᱦᱤᱨᱳᱭᱤᱱ ᱵᱟᱠᱷᱨᱟ ᱠᱤᱱ ᱤᱫᱤ ᱞᱮᱫ ᱞᱤᱧᱟ᱾ ᱟᱨ ᱛᱟᱨᱯᱚᱨᱮ ᱩᱱ ᱡᱚᱠᱷᱚᱱ ᱥᱩᱨᱡᱚ ᱞᱚᱠᱷᱢᱚᱱ ᱛᱟᱦᱮᱸ ᱠᱟᱱᱟ, ᱩᱱᱠᱤᱱᱟᱜ ᱤᱭᱟᱹ ᱨᱮᱜᱮ ᱟᱹᱞᱤᱧ ᱦᱚᱸᱠᱚ ᱤᱫᱤ ᱞᱮᱫ ᱞᱤᱧᱟ᱾ ᱟᱪᱪᱷᱟ, ᱟᱪᱪᱷᱟ᱾ ᱥᱟᱭᱤᱰ ᱞᱮᱠᱟ ᱜᱮ, ᱦᱮᱸ, ᱦᱮᱸ᱾ ᱠᱤᱱᱛᱩ ᱢᱮᱱ ᱨᱳᱞ ᱜᱮ᱾ ᱟᱪᱪᱷᱟ, ᱟᱪᱪᱷᱟ᱾ ᱟᱨ ᱚᱱᱟ ᱵᱳᱭ ᱩᱱ ᱡᱚᱠᱷᱚᱱ ᱛᱟᱦᱮᱸ ᱠᱟᱱᱟ, ᱦᱚᱯᱚᱱ ᱢᱟᱹᱭ ᱟᱸᱜᱮᱱ ᱢᱮ ᱫᱟᱜ ᱞᱩ ᱜᱷᱟᱴ᱾ ᱟᱪᱪᱷᱟ, ᱦᱚᱯᱚᱱ ᱢᱟᱹᱭ ᱟᱸᱜᱮᱱ ᱢᱮ ᱫᱟᱜ ᱞᱩ ᱜᱷᱟᱴ ᱨᱮ ᱟᱹᱫᱤᱢ ᱟᱣᱟᱨ ᱡᱟᱨᱯᱟ ᱚᱯᱮᱨᱟ ᱨᱮᱱᱟᱜ ᱵᱳᱭ, ᱤᱧ ᱫᱚ ᱚᱱᱟ ᱠᱚᱫᱚ ᱵᱟᱹᱧ ᱩᱭᱦᱟᱹᱨ ᱠᱟᱜ᱾ ᱟᱹᱫᱤᱢ ᱟᱣᱟᱨ ᱡᱟᱨᱯᱟ ᱠᱚᱱᱴᱟᱠᱴ ᱨᱮᱫᱚ ᱤᱧ ᱫᱚ ᱟᱹᱰᱤ ᱛᱟᱭᱚᱢ ᱛᱤᱧ ᱦᱮᱡ ᱟᱠᱟᱱᱟ, 2013-14 ᱠᱚᱥᱮᱱ ᱪᱮᱫ ᱪᱚᱝ, ᱪᱮᱫᱟᱜ ᱥᱮ 13 ᱠᱚᱥᱮᱫ ᱢᱟ ᱤᱧ ᱢᱟ ᱵᱚᱦᱚᱨᱚᱢᱯᱩᱨ ᱥᱮᱫ ᱨᱮᱜᱤᱧ ᱛᱟᱦᱮᱸ ᱠᱟᱱᱟ, ᱤᱧ ᱫᱚ ᱵᱟᱦᱨᱮ ᱵᱟᱦᱨᱮ ᱜᱤᱧ ᱫᱟᱬᱟ ᱠᱟᱜᱼᱟ᱾ ᱠᱚᱞᱮᱡᱽ ᱠᱚ ᱠᱚᱨᱟᱣ ᱦᱩᱭᱩᱜ ᱠᱟᱱ ᱛᱟᱦᱮᱸᱜᱼᱟ, ᱟᱹᱛᱩ ᱫᱤᱥᱚᱢ ᱨᱮᱫᱚ ᱟᱹᱰᱤ ᱫᱤᱱ ᱠᱷᱚᱡ ᱜᱮ ᱵᱟᱹᱧ ᱛᱟᱦᱮᱸ ᱠᱟᱱᱟ᱾ ᱛᱚ ᱠᱟᱛᱷᱟ ᱫᱚ ᱦᱩᱭᱱᱟ ᱛᱚᱵᱮ, ᱟᱹᱫᱤᱢ ᱟᱣᱟᱨ ᱡᱟᱨᱯᱟ ᱚᱯᱮᱨᱟ ᱨᱮ ᱛᱚᱵᱮ ᱦᱟᱸᱜ 2007 ᱨᱮ ᱮᱱᱴᱨᱤ ᱦᱩᱭ ᱮᱱᱟ, ᱦᱮᱸ? ᱛᱚᱵᱮ ᱱᱚᱝᱠᱟ ᱥᱟᱭᱤᱰ ᱨᱳᱞ ᱦᱤᱥᱟᱹᱵ ᱛᱮ ᱦᱟᱸᱜ ᱠᱚᱨᱟᱣ ᱠᱟᱛᱮᱫ ᱦᱟᱸᱜ, ᱡᱮᱦᱮᱛᱩ ᱩᱱ ᱡᱚᱠᱷᱟᱜ ᱢᱟ ᱧᱩᱛᱩᱢᱟᱱ ᱦᱤᱨᱳᱭᱤᱱ ᱢᱤᱫ ᱠᱤᱱ ᱛᱟᱦᱮᱸ ᱠᱟᱱᱟ ᱥᱩᱨᱡᱚᱞᱚᱠᱷᱢᱤ, ᱟᱵᱚ ᱦᱟᱸᱜ ᱨᱟᱹᱦᱤ ᱡᱟᱦᱟᱸᱭ ᱵᱚᱱ ᱢᱮᱛᱟᱭ ᱠᱟᱱᱟ, ᱛᱚ ᱩᱱᱠᱤᱱ ᱥᱟᱞᱟᱜ ᱛᱮᱠᱤᱱ ᱠᱚᱨᱟᱣᱮᱫ ᱛᱟᱦᱮᱸᱜᱼᱟ, ᱛᱚ ᱩᱱ ᱡᱚᱠᱷᱟᱜ ᱨᱮᱠᱤᱱ ᱮᱱᱴᱨᱤ ᱠᱟᱜᱼᱟ᱾ ᱛᱚ ᱤᱱᱟᱹ ᱯᱚᱨᱮ ᱜᱮ ᱦᱟᱸᱜ ᱯᱨᱟᱭ ᱞᱟᱹᱭ ᱜᱟᱱᱚᱜᱚᱜᱼᱟ ᱡᱮ ᱦᱤᱨᱳᱭᱤᱱ ᱞᱮᱠᱟᱛᱮ ᱦᱟᱸᱜ ᱵᱤᱱ ᱠᱚᱨᱟᱣ ᱠᱟᱜᱼᱟ᱾ ᱮᱱᱴᱨᱤ, ᱦᱮᱸ᱾ ᱟᱪᱪᱷᱟ, ᱚᱸᱰᱮ ᱛᱤᱱᱟᱹᱜ ᱥᱮᱨᱢᱟ ᱵᱤᱱ ᱛᱟᱦᱮᱸᱭᱮᱱᱟ ᱟᱹᱫᱤᱢ ᱦᱚᱲ ᱫᱚ? ᱚᱸᱰᱮ ᱫᱚ ᱟᱹᱰᱤ ᱥᱮᱨᱢᱟ ᱜᱮᱞᱤᱧ ᱛᱟᱦᱮᱸ ᱚᱱᱟ ᱞᱟᱜᱟᱣ ᱨᱮᱜᱮ? ᱠᱚᱢ ᱥᱮ ᱠᱚᱢ ᱚᱱᱟ ᱠᱚᱱᱴᱤᱱᱤᱭᱩ 12-13 ᱵᱚᱪᱷᱚᱨ ᱫᱚᱞᱤᱧ ᱛᱟᱦᱮᱸ ᱠᱟᱱᱟ᱾ ᱟᱹᱫᱤᱢ ᱦᱚᱲ ᱡᱟᱨᱯᱟ ᱨᱮ? ᱟᱹᱫᱤᱢ ᱦᱚᱲ ᱡᱟᱨᱯᱟ ᱨᱮ 12-13 ᱵᱚᱪᱷᱚᱨ ᱠᱚᱱᱴᱤᱱᱤᱭᱩ? ᱠᱚᱱᱴᱤᱱᱤᱭᱩ᱾ ᱤᱱᱟᱹ ᱛᱟᱭᱚᱢ? ᱤᱱᱟᱹ ᱛᱟᱭᱚᱢ ᱪᱟᱞᱟᱣ ᱦᱩᱭᱱᱟ ᱡᱟᱛᱨᱟ ᱢᱟᱨᱟᱝ ᱵᱩᱨᱩ᱾ ᱢᱟᱨᱟᱝ ᱵᱩᱨᱩ ᱡᱟᱛᱨᱟ, ᱢᱟᱨᱟᱝ ᱵᱩᱨᱩ ᱚᱯᱮᱨᱟ, ᱢᱟᱨᱟᱝ ᱵᱩᱨᱩ ᱚᱸᱰᱮ ᱛᱟᱦᱮᱸ ᱦᱩᱭ ᱞᱮᱱᱟ ᱢᱤᱫ ᱥᱮᱨᱢᱟ, ᱛᱟᱨᱯᱚᱨᱮ ᱚᱱᱟ ᱪᱤᱠᱟᱹᱭᱮᱱᱟ? ᱯᱟᱹᱴᱤ ᱨᱟᱹᱯᱩᱫ ᱮᱱᱟ᱾ ᱯᱟᱹᱴᱤ ᱨᱟᱹᱯᱩᱫ ᱮᱱᱟ᱾ ᱤᱱᱟᱹ ᱯᱚᱨᱮ ᱯᱩᱬ ᱡᱟᱨᱯᱟ ᱨᱤᱧ ᱨᱩᱣᱟᱹᱲ ᱮᱱᱟ᱾ ᱟᱪᱪᱷᱟ, ᱡᱟᱨᱯᱟ ᱫᱩᱥᱨᱟᱹ᱾ ᱦᱮᱸ, ᱡᱟᱨᱯᱟ ᱯᱩᱬ ᱟᱨᱦᱚᱸ 2 ᱥᱮᱨᱢᱟ ᱞᱤᱧ ᱛᱟᱦᱮᱸᱭᱮᱱᱟ᱾ ᱟᱪᱪᱷᱟ᱾ ᱤᱱᱟᱹ ᱯᱚᱨᱮ ᱟᱵᱚ ᱟᱹᱫᱤᱵᱟᱹᱥᱤ ᱥᱴᱳᱱ᱾ ᱟᱹᱫᱤᱵᱟᱹᱥᱤ ᱥᱴᱳᱱ ᱛᱟᱞᱟᱨᱮ ᱚᱰᱚᱠ ᱞᱮᱱᱟ, ᱦᱮᱸ᱾ ᱩᱱᱤ ᱤᱫᱤ ᱠᱮᱫ ᱞᱤᱧᱟ 3 ᱥᱮᱨᱢᱟ᱾ ᱤᱱᱟᱹ ᱯᱚᱨᱮ ᱥᱤᱨᱡᱚᱱ, ᱥᱤᱨᱡᱚᱱ ᱯᱚᱨᱮ ᱛᱮ ᱱᱤᱭᱩ, ᱱᱤᱭᱩ ᱠᱷᱚᱱᱟᱜ ᱱᱤᱛᱚᱜ ᱢᱟ ᱱᱚᱜᱼᱚᱭ᱾ ᱟᱪᱪᱷᱟ, ᱛᱚ ᱟᱹᱫᱤᱵᱟᱹᱥᱤ ᱥᱴᱳᱱ, ᱤᱱᱟᱹ ᱯᱚᱨᱮ ᱟᱨᱦᱚᱸ ᱥᱤᱨᱡᱚᱱ ᱚᱯᱮᱨᱟ ᱛᱟᱞᱟᱨᱮ ᱚᱰᱚᱠ ᱞᱮᱱᱟ ᱚᱸᱰᱮ, ᱤᱱᱟᱹ ᱯᱚᱨᱮ ᱱᱤᱭᱩ ᱡᱟᱨᱯᱟ ᱚᱯᱮᱨᱟ ᱡᱟᱦᱟᱸ ᱦᱟᱸᱜ ᱵᱷᱟᱜᱮᱱ ᱛᱟᱭᱚᱢ, ᱱᱚᱵᱤᱱ ᱜᱚᱢᱠᱮ ᱛᱤᱠᱤᱱ ᱦᱟᱸᱜ ᱱᱤᱭᱩ ᱡᱟᱨᱯᱟ ᱠᱤᱱ ᱦᱟᱛᱟᱣ ᱠᱮᱜᱼᱟ, ᱩᱱᱠᱤᱱ ᱠᱤᱱ ᱵᱮᱱᱟᱣ ᱠᱮᱜᱼᱟ᱾ ᱟᱨ ᱦᱟᱸᱜ ᱟᱹᱫᱤᱢ ᱡᱟᱨᱯᱟ ᱨᱮ ᱟᱠᱚ ᱟᱨ ᱡᱟᱦᱟᱸᱭ ᱠᱚ ᱛᱟᱦᱮᱸ ᱠᱟᱱᱟ ᱩᱱᱠᱩ ᱚᱱᱟ ᱠᱚ ᱪᱚᱲᱟᱣ ᱠᱮᱜᱼᱟ᱾ ᱚᱱᱠᱟ ᱠᱟᱛᱮᱫ ᱦᱟᱸᱜ ᱡᱟᱨᱯᱟ ᱰᱤᱵᱷᱟᱭᱤᱰ ᱮᱱᱟ, ᱵᱟᱨᱭᱟ ᱡᱟᱨᱯᱟ ᱰᱤᱵᱷᱟᱭᱤᱰ ᱮᱱᱟ᱾ ᱱᱤᱭᱩ ᱡᱟᱨᱯᱟ ᱟᱨᱦᱚᱸ ᱰᱤᱵᱷᱟᱭᱤᱰ ᱮᱱᱛᱮ ᱦᱟᱸᱜ ᱟᱵᱚ ᱫᱩᱨᱜᱟᱹ ᱜᱚᱢᱠᱮ ᱛᱤᱠᱤᱱ ᱩᱱᱠᱤᱱ ᱠᱮᱥᱤᱭᱟᱹᱲ ᱨᱮ ᱢᱤᱫ ᱥᱮᱨᱢᱟ ᱠᱤᱱ ᱠᱮᱢᱯ ᱠᱮᱜᱼᱟ᱾ ᱟᱪᱪᱷᱟ, ᱤᱱᱟᱹ ᱛᱟᱭᱚᱢ ᱦᱟᱸᱜ ᱱᱚᱜᱼᱚᱭ ᱪᱟᱞᱟᱣᱮᱱ ᱫᱷᱟᱣ ᱦᱚᱸ ᱱᱤᱭᱩ ᱡᱟᱨᱯᱟ ᱞᱚᱠᱰᱟᱣᱩᱱ᱾ ᱦᱳᱭ, ᱞᱚᱠᱰᱟᱣᱩᱱ ᱢᱟᱲᱟᱝ ᱦᱟᱸᱜ᱾ ᱢᱟᱲᱟᱝ ᱨᱮ᱾ ᱱᱤᱭᱩ ᱡᱟᱨᱯᱟ ᱯᱚᱨᱮ ᱦᱟᱸᱜ, ᱤᱱᱟᱹ ᱯᱚᱨᱮ ᱦᱟᱸᱜ ᱡᱟᱛᱨᱟ ᱠᱷᱚᱱ ᱱᱟᱥᱮᱱᱟᱜ ᱵᱤᱱ ᱨᱮᱥᱴ ᱠᱟᱜᱼᱟ᱾ ᱨᱮᱥᱴ ᱠᱟᱜᱼᱟ᱾ ᱢᱟᱱᱮ ᱚᱱᱟ ᱦᱚᱸ ᱪᱮᱫ ᱞᱮᱠᱟ, ᱵᱟᱹᱞᱤᱧ ᱪᱟᱞᱟᱣ ᱠᱚᱜ ᱜᱮᱭᱟ᱾ ᱟᱫᱚ ᱦᱚᱴᱟᱛ ᱪᱮᱫ ᱞᱮᱠᱟ ᱚᱠᱚᱭ ᱦᱤᱨᱳᱭᱤᱱ ᱢᱤᱫᱴᱟᱝ ᱦᱚᱲᱢᱚ ᱠᱷᱟᱨᱟᱯ ᱮᱱᱟ᱾ ᱟᱪᱪᱷᱟ, ᱟᱪᱪᱷᱟ᱾ ᱟᱨ ᱚᱱᱟ ᱦᱚᱸ ᱥᱟᱠᱨᱟᱛ ᱴᱟᱭᱤᱢ ᱨᱮ, ᱟᱪᱪᱷᱟ᱾ 16 ᱛᱟᱹᱨᱤᱠᱷ᱾ ᱦᱮᱸ᱾ ᱟᱨ ᱟᱹᱞᱤᱧ ᱴᱷᱮᱱ ᱰᱟᱭᱨᱮᱠᱴ ᱠᱚ ᱦᱮᱡ ᱮᱱᱟ᱾ ᱟᱪᱪᱷᱟ᱾ ᱟᱨ ᱵᱟᱲᱟᱭ ᱠᱟᱜᱼᱟ ᱠᱚ ᱢᱤᱛᱟ ᱯᱷᱟᱸᱠᱟ ᱢᱮᱱᱟᱜᱼᱟ, ᱦᱮᱸ, ᱦᱮᱸ᱾ ᱛᱚ ᱪᱚᱞᱚ ᱵᱚᱱ ᱟᱹᱜᱩᱭᱮᱭᱟ᱾ ᱟᱨ ᱩᱱᱠᱩ ᱠᱚ ᱵᱟᱲᱟᱭᱟ ᱡᱮ ᱢᱤᱛᱟ ᱫᱚ ᱥᱚᱰᱚᱱ ᱯᱤᱠᱚᱯ ᱦᱚᱲ ᱠᱟᱱᱟᱭ᱾ ᱟᱪᱪᱷᱟ᱾ ᱡᱮ ᱱᱤᱛᱚᱜ ᱵᱚᱱ ᱥᱟᱵᱟᱭ ᱠᱷᱟᱱ ᱫᱤᱱᱟᱹᱢ ᱦᱚᱸ ᱩᱱᱤ ᱫᱚ ᱠᱚᱨᱟᱣ ᱫᱟᱲᱮᱭᱟᱜᱼᱟ᱾ ᱠᱚᱨᱟᱣ ᱫᱟᱲᱮᱭᱟᱜᱼᱟ᱾ ᱛᱚ ᱦᱮᱡ ᱮᱱᱟ ᱠᱚ 16 ᱛᱟᱹᱨᱤᱠᱷ, ᱟᱫᱚ ᱱᱚᱵᱤᱱ ᱥᱟᱨ ᱮ ᱢᱤᱛᱟᱹᱧ ᱠᱟᱱᱟ, "ᱢᱤᱛᱟ, ᱟᱨ ᱱᱚᱝᱠᱟ ᱱᱚᱝᱠᱟ ᱚᱥᱩᱵᱤᱫᱷᱟ, ᱟᱞᱮ ᱦᱤᱨᱳᱭᱤᱱ ᱢᱟ ᱯᱨᱮᱥᱟᱨ ᱥᱮ ᱦᱟᱭ ᱯᱨᱮᱥᱟᱨ ᱥᱮ ᱪᱤᱠᱟᱹ, ᱟᱨ ᱪᱚᱞᱚ ᱜᱚᱲᱚ ᱟᱞᱮ ᱢᱮ᱾" ᱟᱫᱚ ᱤᱧ ᱢᱮᱱᱮᱫᱼᱟ, ᱱᱚᱣᱟ ᱴᱟᱭᱤᱢ ᱨᱮ ᱱᱩᱠᱩ ᱡᱩᱫᱤ ᱵᱟᱹᱧ ᱵᱟᱧᱪᱟᱣ ᱠᱚᱣᱟ, ᱡᱮᱦᱮᱛᱩ ᱤᱧ ᱢᱤᱫᱴᱮᱱ ᱠᱚᱲᱟᱠᱟᱨ ᱠᱟᱹᱱᱟᱹᱧ, ᱩᱱᱠᱩ ᱥᱟᱞᱟᱜ ᱤᱧ ᱠᱟᱹᱢᱤ ᱠᱟᱜᱼᱟ, ᱢᱟᱱᱮ ᱵᱟᱝ, ᱪᱟᱞᱟᱜ ᱟᱹᱧ, ᱟᱨ ᱩᱱᱠᱩ ᱡᱟᱦᱟᱸ ᱛᱤᱱᱟᱹᱜ ᱠᱚᱲᱟᱠᱟᱨ ᱢᱮᱱᱟᱜ ᱠᱚᱣᱟ, ᱡᱚᱛᱚ ᱦᱚᱲᱤᱧ ᱢᱟᱱᱮ ᱚᱸᱰᱮ ᱠᱷᱚᱱᱤᱧ ᱵᱟᱧᱪᱟᱣ ᱠᱚᱣᱟ ᱟᱨᱠᱤ᱾ ᱪᱟᱞᱟᱣ ᱮᱱᱟᱹᱧ, ᱠᱟᱹᱢᱤ ᱠᱮᱜ ᱟᱹᱧ, ᱢᱟᱱᱮ 16 ᱛᱟᱹᱨᱤᱠᱷ ᱥᱠᱨᱤᱯᱴ ᱠᱚ ᱮᱢ ᱠᱟᱣᱫᱤᱧᱟ, ᱨᱳᱞ ᱢᱮᱱᱟᱜᱼᱟ ᱠᱚᱢ ᱥᱮ ᱠᱚᱢ 200 ᱠᱷᱚᱱ 250᱾ ᱟᱪᱪᱷᱟ, ᱟᱪᱪᱷᱟ᱾ ᱟᱨ 17 ᱛᱟᱹᱨᱤᱠᱷ ᱧᱤᱫᱟᱹ ᱤᱧ ᱠᱚ ᱯᱮᱱᱰᱮᱞ ᱦᱚᱪᱚ ᱠᱟᱫᱤᱧᱟ᱾ ᱢᱟᱱᱮ ᱪᱮᱫ ᱞᱮᱠᱟ ᱯᱚᱨᱤᱥᱛᱷᱤᱛᱤ᱾ ᱦᱮᱸ᱾ ᱚᱱᱠᱟ ᱛᱚ ᱠᱟᱛᱮ ᱢᱚᱴᱟᱢᱩᱴᱤ ᱚᱱᱠᱟ ᱵᱟᱲᱟ ᱠᱟᱛᱮ ᱦᱟᱸᱜ ᱡᱟᱦᱳ, ᱟᱨ ᱚᱱᱟ ᱵᱳᱭ ᱦᱚᱸ ᱟᱹᱰᱤ ᱯᱷᱮᱢᱟᱥ ᱛᱟᱦᱮᱸ ᱠᱟᱱᱟ, ᱚᱱᱟ ᱥᱟᱝᱠᱷᱟ ᱥᱟᱠᱚᱢ ᱫᱚ ᱟᱞᱚᱢ ᱛᱩᱫᱤᱧᱟ, ᱯᱟᱞᱮᱧ ᱨᱩᱣᱟᱹᱲ ᱦᱤᱡᱩᱜᱼᱟ᱾ ᱯᱟᱞᱮᱧ ᱨᱩᱣᱟᱹᱲ ᱦᱤᱡᱩᱜᱼᱟ᱾ ᱟᱹᱰᱤ ᱯᱷᱮᱢᱟᱥ ᱵᱳᱭ᱾ ᱞᱚᱠᱰᱟᱣᱩᱱ ᱢᱟᱲᱟᱝ ᱨᱮᱱᱟᱜ ᱵᱮᱯᱟᱨ ᱠᱟᱱᱟ ᱱᱚᱣᱟ ᱫᱚ, ᱞᱚᱠᱰᱟᱣᱩᱱ ᱢᱟᱲᱟᱝ ᱡᱚᱠᱷᱟ ᱦᱟᱸᱜ ᱱᱚᱣᱟ ᱫᱚ ᱠᱚ ᱠᱚᱨᱟᱣᱮᱫ ᱛᱟᱦᱮᱸᱫ᱾ ᱤᱱᱟᱹ ᱯᱚᱨᱮ ᱢᱟ ᱦᱟᱸᱜ ᱞᱚᱠᱰᱟᱣᱩᱱ ᱯᱟᱲᱟᱣᱮᱱᱟ, ᱤᱱᱟᱹ ᱯᱚᱨᱮ ᱢᱟ ᱡᱟᱛᱨᱟ ᱠᱚ ᱵᱚᱱᱫ ᱮᱱᱟ᱾ ᱛᱟᱨᱯᱚᱨᱮ ᱱᱤᱭᱟᱹ ᱫᱤᱱ ᱠᱟᱞᱚᱢ ᱦᱟᱸᱜ ᱢᱤᱫ ᱵᱟᱨ ᱜᱮ ᱦᱟᱸᱜ ᱠᱤᱱ ᱨᱟᱠᱟᱵ ᱞᱮᱱᱟ᱾ ᱱᱤᱭᱟᱹ ᱵᱚᱪᱷᱚᱨ ᱠᱷᱚᱱ ᱦᱟᱸᱜ ᱫᱩᱥᱨᱟᱹ ᱯᱟᱨᱴᱤ ᱠᱚᱠᱚ ᱨᱟᱠᱟᱵ ᱤᱫᱤᱜ ᱠᱟᱱᱟ ᱦᱟᱸᱜ ᱵᱟᱹᱭ ᱵᱟᱹᱭ ᱛᱮ᱾ ᱛᱚ ᱢᱚᱴᱟᱢᱩᱴᱤ ᱦᱟᱸᱜ ᱱᱚᱜᱼᱚᱭ ᱱᱚᱝᱠᱟ ᱡᱟᱛᱨᱟ ᱠᱮᱨᱤᱭᱟᱨ ᱫᱚ ᱛᱟᱦᱮᱸ ᱠᱟᱱᱟ᱾ ᱡᱟᱛᱨᱟ ᱠᱮᱨᱤᱭᱟᱨ ᱫᱚ ᱞᱟᱹᱭ ᱞᱮᱠᱷᱟᱱ ᱫᱚ ᱟᱹᱰᱤ ᱥᱮᱨᱢᱟ ᱱᱩᱠᱤᱱᱟᱜ ᱫᱚ ᱦᱟᱸᱜ᱾ ᱛᱚ ᱡᱟᱛᱨᱟ ᱠᱮᱨᱤᱭᱟᱨ ᱯᱚᱨᱮ ᱦᱟᱸᱜ ᱟᱹᱞᱤᱧ ᱥᱟᱞᱟᱜ ᱡᱟᱦᱟᱸ ᱞᱮᱠᱟ ᱜᱮ ᱦᱟᱸᱜ ᱠᱚᱱᱴᱟᱠᱴ ᱦᱩᱭ ᱟᱠᱟᱱᱟ, ᱠᱚᱱᱴᱟᱠᱴ ᱛᱟᱭᱚᱢ ᱦᱟᱸᱜ ᱤᱭᱩᱴᱩᱵᱽ ᱨᱮ ᱦᱮᱡ ᱦᱩᱭ ᱟᱠᱟᱱᱟ, ᱱᱤᱛᱚᱜ ᱫᱚ ᱦᱟᱸᱜ ᱱᱚᱜᱼᱚᱭ ᱤᱭᱩᱴᱩᱵᱽ ᱨᱮ ᱢᱮᱱᱟᱜ ᱠᱤᱱᱟ᱾ ᱛᱚ ᱟᱹᱞᱤᱧ ᱥᱟᱞᱟᱜ ᱪᱤᱠᱟᱹᱛᱮ ᱠᱚᱱᱴᱟᱠᱴ ᱦᱩᱭᱱᱟ, ᱚᱱᱟ ᱦᱚᱸᱞᱤᱧ ᱞᱟᱹᱭ ᱥᱚᱫᱚᱨᱟ᱾ ᱟᱹᱞᱤᱧᱟᱜ ᱠᱟᱛᱷᱟ ᱦᱚᱸ ᱱᱟᱥᱮᱱᱟᱜ ᱞᱤᱧ ᱞᱟᱹᱭ ᱥᱚᱫᱚᱨᱟ᱾ ᱟᱹᱞᱤᱧ ᱫᱚ ᱦᱟᱸᱜ ᱟᱨᱴᱤᱥᱴ ᱞᱮᱠᱟᱛᱮ ᱛᱤᱥ ᱠᱚ ᱢᱮᱛᱟᱜ ᱞᱤᱧᱟ, ᱟᱹᱞᱤᱧ ᱫᱚ ᱦᱟᱸᱜ ᱯᱳᱭᱞᱳ ᱫᱚ ᱦᱟᱸᱜ ᱦᱟᱭ ᱥᱠᱩᱞ ᱞᱟᱭᱤᱯᱷ ᱨᱮᱫᱚ ᱦᱟᱸᱜ ᱟᱹᱞᱤᱧ ᱫᱚ ᱦᱟᱸᱜ ᱱᱚᱝᱠᱟ ᱜᱮ ᱰᱮᱱᱥ ᱜᱮ ᱦᱟᱸᱜ, ᱪᱮᱫ ᱦᱚᱸ ᱵᱟᱝᱟ, ᱱᱚᱝᱠᱟ ᱜᱮ ᱠᱚᱢᱯᱤᱴᱤᱥᱚᱱ ᱠᱚ ᱦᱩᱭᱩᱜ ᱡᱚᱠᱷᱟ ᱦᱟᱸᱜ ᱰᱮᱱᱥ ᱟᱹᱞᱤᱧ ᱦᱚᱸᱠᱚ ᱯᱚᱭᱮᱱᱴ ᱟᱣᱩᱴ ᱠᱮᱫ ᱞᱤᱧᱟ ᱟᱹᱞᱤᱧ ᱨᱮᱱ ᱜᱟᱛᱮ ᱠᱚᱲᱟ ᱠᱚ᱾ ᱟᱞᱮ ᱢᱟ ᱦᱳᱥᱴᱮᱞ ᱨᱮ ᱛᱟᱦᱮᱱ ᱛᱟᱦᱮᱸᱜᱼᱟ ᱱᱚᱲᱜᱚᱡᱟ ᱦᱟᱭ ᱥᱠᱩᱞ ᱨᱮ᱾ ᱟᱫᱚ ᱦᱟᱸᱜ ᱚᱜᱚᱥᱴ 15 ᱡᱚᱠᱷᱟ ᱡᱟᱦᱟᱸ ᱥᱣᱟᱫᱷᱤᱱᱛᱟ ᱫᱤᱵᱚᱥ ᱛᱟᱦᱮᱱ ᱛᱟᱵᱚᱱ ᱫᱚ, ᱩᱱ ᱡᱚᱠᱷᱟ ᱢᱤᱫᱴᱟᱝ ᱟᱞᱮᱭᱟᱜ ᱯᱚᱧᱪᱟᱭᱮᱛ ᱨᱮ ᱰᱮᱱᱥ ᱠᱚᱢᱯᱤᱴᱤᱥᱚᱱ ᱦᱩᱭᱩᱜ ᱛᱟᱦᱮᱸᱜᱼᱟ᱾ ᱯᱚᱧᱪᱟᱭᱮᱛ ᱞᱮᱵᱮᱞ ᱨᱮᱱ ᱡᱷᱚᱛᱚ ᱥᱠᱩᱞ ᱨᱮᱱ ᱠᱚ ᱦᱚᱦᱚ ᱟᱠᱚᱣᱟ᱾ ᱛᱚ ᱟᱹᱞᱤᱧ ᱫᱚ ᱩᱱ ᱡᱚᱠᱷᱟ ᱫᱚ ᱤᱱᱟᱹ ᱢᱟᱲᱟᱝ ᱦᱤᱞᱳᱜ ᱧᱤᱫᱟᱹ ᱟᱞᱮ ᱫᱚᱞᱮ ᱮᱱᱮᱡ ᱵᱟᱲᱟᱭᱮᱫᱼᱟ, ᱯᱨᱮᱠᱴᱤᱥᱮᱫᱼᱟ ᱞᱮ, ᱚᱠᱚᱭ ᱵᱚᱱ ᱧᱩᱛᱩᱢ ᱵᱚᱱ ᱮᱢᱟ, ᱟᱫᱚ ᱢᱚᱱ ᱤᱪᱪᱷᱟᱹ ᱞᱮ ᱮᱱᱮᱡ ᱡᱚᱝᱟᱜ ᱠᱟᱱᱟ᱾ ᱟᱫᱚ ᱢᱤᱫᱴᱟᱝ ᱜᱮ ᱦᱟᱸᱜ ᱚᱸᱰᱮ ᱠᱷᱚᱡ ᱦᱟᱸᱜ ᱩᱢᱤᱫᱽᱫᱟᱨ ᱛᱟᱦᱮᱸ ᱠᱟᱱ ᱛᱟᱞᱮᱭᱟ, ᱢᱟᱱᱮ ᱢᱤᱫᱴᱟᱝ ᱦᱟᱸᱜ ᱢᱚᱱᱮ ᱞᱮᱫᱼᱟ ᱡᱮ ᱤᱧ ᱰᱮᱱᱥ ᱨᱤᱧ ᱮᱢᱟ᱾ ᱩᱱᱤ ᱠᱚᱲᱟ ᱦᱟᱸᱜ ᱢᱚᱱᱮ ᱢᱚᱱᱮ ᱛᱮ ᱮᱢ ᱥᱟᱱᱟ ᱞᱮᱫᱮᱭᱟ᱾ ᱩᱱᱤ ᱜᱮ ᱦᱟᱸᱜ ᱠᱮᱥᱮᱴ ᱵᱟᱡᱟᱣ ᱠᱟᱛᱮ ᱩᱱᱤ ᱫᱚ ᱮᱱᱮᱡ ᱡᱚᱝᱟᱜ ᱠᱟᱱᱟ, ᱚᱱᱟ ᱥᱟᱞᱟᱜ ᱛᱮ ᱟᱞᱮ ᱞᱮ ᱫᱚᱢᱮ ᱞᱮ ᱮᱱᱮᱡ ᱡᱚᱝ ᱠᱟᱱᱟ᱾ ᱟᱞᱮ ᱮᱱᱮᱡ ᱵᱷᱤᱛᱤᱨ ᱨᱮ ᱛᱤᱱᱟᱹᱜ ᱜᱟᱱ ᱠᱚᱲᱟ ᱫᱚ ᱤᱧ ᱥᱮᱫ ᱠᱚ ᱠᱚᱭᱚᱜ ᱠᱟᱜᱼᱟ ᱡᱚᱛᱚ ᱦᱚᱲ᱾ "ᱭᱟ ᱵᱟᱦᱟᱫᱩᱨ, ᱟᱢ ᱢᱟ ᱟᱹᱰᱤ ᱠᱚᱲᱟᱢ ᱮᱱᱮᱡᱮᱜᱼᱟ᱾ ᱭᱟ ᱦᱟᱹᱱᱤᱭᱟᱜ ᱫᱚ ᱧᱩᱛᱩᱢ ᱵᱟᱵᱚᱱ ᱮᱢᱟ, ᱟᱢᱟᱜ ᱜᱮᱵᱚᱱ ᱮᱢᱟ᱾" ᱚᱱᱠᱟ ᱠᱚ ᱢᱮᱛᱟ ᱫᱤᱧᱟ᱾ ᱤᱧ, ᱭᱟ ᱤᱧᱟᱹᱜ ᱫᱚ ᱵᱟᱝᱟ, ᱟᱡ ᱮᱢ ᱵᱟᱠᱷᱨᱟᱭ ᱯᱨᱮᱠᱴᱤᱥ ᱮᱜᱼᱟᱭ, ᱟᱵᱚ ᱫᱚᱵᱚᱱ ᱫᱚᱱ ᱵᱟᱲᱟᱭᱟ, ᱤᱧᱟᱹᱜ ᱠᱚᱫᱚ ᱵᱟᱵᱚᱱ ᱮᱢᱟ᱾ ᱵᱟᱝ, ᱟᱢ ᱮᱢ ᱢᱮ, ᱜᱟᱱᱮᱜᱼᱟᱢ ᱟᱹᱰᱤ ᱠᱚᱲᱟ᱾ ᱠᱷᱟᱹᱞᱤᱧ ᱯᱟᱴᱮᱫ ᱵᱟᱲᱟᱜ ᱠᱟᱱᱟ, ᱥᱴᱮᱯ ᱤᱧ ᱪᱮᱧᱡᱽ ᱮᱜᱼᱟ, ᱢᱟᱱᱮ ᱥᱚᱸᱜᱮ ᱥᱚᱸᱜᱮ ᱢᱤᱭᱩᱡᱤᱠ ᱯᱤᱪᱷᱤ ᱥᱴᱮᱯ ᱤᱧ ᱪᱮᱧᱡᱽ ᱮᱜᱼᱟ ᱢᱚᱱᱮ ᱢᱚᱱᱮ ᱛᱮ᱾ ᱟᱫᱚ ᱠᱚ ᱞᱟᱹᱭᱟ, "ᱴᱷᱤᱠ ᱜᱮᱭᱟ, ᱮᱢ ᱢᱮ᱾" ᱮᱢ ᱫᱚᱥᱟᱨ ᱠᱚ ᱠᱟᱛᱷᱟ ᱠᱟᱛᱮᱫ ᱥᱟᱨ ᱠᱚ ᱥᱟᱞᱟᱜ ᱮᱢ ᱠᱮᱜᱼᱟ ᱠᱚ, ᱡᱟᱦᱟᱸ ᱦᱟᱱᱮ ᱯᱷᱟᱥᱴ ᱯᱨᱟᱭᱤᱡᱽ᱾ ᱯᱷᱟᱥᱴ ᱯᱨᱟᱭᱤᱡᱽ? ᱦᱚᱸ᱾ ᱩᱱᱤ ᱧᱩᱛᱩᱢ, ᱵᱟᱦᱟᱫᱩᱨ ᱢᱟ ᱯᱩᱨᱟᱹ ᱨᱮᱠᱚᱨᱰ ᱠᱮᱜᱼᱟᱭ᱾ ᱤᱱᱟᱹ ᱛᱟᱭᱚᱢ, ᱚᱱᱟ ᱫᱚ 8 ᱠᱞᱟᱥ ᱨᱮᱱᱟᱜ ᱜᱷᱚᱴᱚᱱᱟ᱾ 8 ᱯᱚᱨᱮ 8, 9, 10, ᱯᱮ ᱥᱮᱨᱢᱟ ᱫᱷᱟᱹᱵᱤᱡ ᱫᱚ ᱱᱚᱲᱜᱚᱡᱟ ᱦᱟᱭ ᱥᱠᱩᱞ ᱠᱷᱚᱡ ᱫᱚ ᱱᱚᱲᱜᱚᱡᱟ ᱯᱚᱧᱪᱟᱭᱮᱛ ᱨᱮ ᱡᱩᱫᱤ ᱠᱚᱢᱯᱤᱴᱤᱥᱚᱱ ᱦᱩᱭᱩᱜᱼᱟ, ᱰᱮᱱᱥ ᱠᱚᱢᱯᱤᱴᱤᱥᱚᱱ, ᱚᱸᱰᱮ ᱫᱚ ᱵᱟᱦᱟᱫᱩᱨ ᱥᱚᱨᱮᱱᱟᱜ ᱧᱩᱛᱩᱢ ᱫᱚ ᱛᱟᱦᱮᱸ ᱠᱚᱜᱼᱟ᱾ ᱢᱟᱲᱟᱝ ᱨᱮ᱾ ᱦᱚᱸ, ᱢᱟᱲᱟᱝ ᱨᱮ᱾ ᱢᱤᱢᱤᱫ ᱫᱷᱟᱣ ᱱᱚᱝᱠᱟ ᱦᱚᱸ ᱚᱠᱛᱚ ᱦᱤᱡᱩᱜ ᱛᱟᱦᱮᱸᱜᱼᱟ, ᱤᱧ ᱵᱟᱹᱧ ᱵᱟᱲᱟᱭ ᱠᱟᱜᱼᱟ ᱡᱮ ᱤᱧᱟᱹᱜ ᱦᱚᱸ ᱧᱩᱛᱩᱢ ᱪᱟᱞᱟᱣ ᱟᱠᱟᱱᱟ ᱢᱮᱱᱛᱮ᱾ ᱢᱟᱥᱴᱚᱨ ᱜᱮ ᱧᱩᱛᱩᱢ ᱠᱚᱠᱚ ᱵᱷᱮᱡᱟ ᱠᱟᱜᱼᱟ ᱢᱟᱲᱟᱝ ᱨᱮ᱾ ᱦᱟᱸᱰᱮ ᱧᱮᱧᱮᱞ ᱛᱩᱞᱩᱡ ᱤᱧ ᱠᱚ ᱞᱟᱹᱭᱟᱹᱧᱟ, "ᱛᱮᱦᱮᱧ ᱟᱢᱟᱜ ᱰᱮᱱᱥ ᱠᱚᱢᱯᱤᱴᱤᱥᱚᱱ ᱢᱮᱱᱟᱜᱼᱟ᱾" ᱚᱠᱟᱨᱮ? ᱵᱟᱝᱟ, ᱚᱸᱰᱮ ᱯᱚᱧᱪᱟᱭᱮᱛ᱾ ᱤᱧ ᱢᱟ ᱵᱟᱹᱧ ᱮᱢ ᱠᱟᱜ ᱧᱩᱛᱩᱢ᱾ "ᱟᱞᱮ ᱞᱮ ᱮᱢ ᱠᱟᱜ ᱛᱟᱢᱟ, ᱟᱞᱮ ᱞᱮ ᱮᱢ ᱠᱟᱜ᱾" ᱯᱩᱨᱟᱹ ᱟᱥᱪᱚᱨᱡᱚ, ᱪᱮᱫᱟᱜ ᱯᱮ ᱮᱢ ᱠᱮᱜᱼᱟ? ᱵᱟᱝᱟ, ᱟᱢ ᱢᱟ ᱟᱞᱮ ᱤᱥᱠᱩᱞ ᱪᱟᱞᱟᱣ ᱦᱩᱭᱩᱜᱼᱟ, ᱤᱥᱠᱩᱞ ᱨᱮᱱᱟᱜ ᱧᱩᱛᱩᱢᱮᱢ ᱫᱚᱦᱚᱭᱟ᱾ ᱟᱨ ᱞᱟᱹᱭ ᱠᱟᱜ ᱢᱟᱱᱮ ᱠᱚ ᱮᱱᱮᱡ ᱦᱩᱭᱩᱜᱼᱟ, ᱮᱱᱮᱡ ᱮᱱ ᱢᱟᱱᱮᱧ ᱫᱟᱲᱮᱭᱮᱱᱟ, ᱫᱟᱲᱮᱭᱮᱱ ᱠᱷᱟᱱ ᱜᱮ ᱯᱨᱟᱭᱤᱡᱽ ᱦᱮᱡ ᱮᱱᱟ, ᱤᱥᱠᱩᱞ ᱨᱮᱱᱟᱜ ᱧᱩᱛᱩᱢ ᱦᱩᱭᱱᱟ, ᱰᱮᱱᱥ ᱨᱮ ᱢᱤᱫᱴᱟᱝ ᱯᱨᱟᱭᱤᱡᱽ ᱦᱮᱡ ᱮᱱᱟ᱾ ᱱᱚᱝᱠᱟ ᱢᱤᱫᱴᱟᱝ ᱰᱮᱱᱥ ᱨᱮ ᱵᱷᱟᱹᱜᱤ ᱧᱩᱛᱩᱢ ᱛᱟᱦᱮᱸᱜᱼᱟ ᱦᱟᱭ ᱥᱠᱩᱞ ᱞᱮᱵᱮᱞ ᱨᱮ᱾ ᱤᱱᱟᱹ ᱯᱚᱨᱮ ᱢᱟ ᱠᱚᱞᱮᱡᱽ ᱤᱧ ᱪᱟᱞᱟᱣᱮᱱᱟ, ᱠᱤᱥ ᱛᱮ, ᱠᱤᱥ ᱤᱧ ᱪᱟᱞᱟᱣᱮᱱᱟ ᱵᱷᱩᱵᱽᱱᱮᱥᱚᱨ, ᱚᱸᱰᱮ ᱦᱚᱸ ᱰᱮᱱᱥ ᱠᱚ ᱠᱚᱢᱮᱰᱤ ᱠᱚ ᱵᱷᱟᱹᱜᱤ ᱠᱚᱨᱟᱣ ᱵᱟᱲᱟ ᱦᱩᱭᱱᱟ ᱱᱚᱝᱠᱟ ᱜᱮ᱾ ᱦᱟᱭ ᱥᱠᱩᱞ ᱡᱚᱠᱷᱚᱱ ᱦᱚᱸ ᱠᱚᱢᱮᱰᱤ ᱠᱚᱨᱟᱣ ᱦᱩᱭᱩᱜ ᱛᱟᱦᱮᱸᱜᱼᱟ, ᱱᱚᱰᱮ ᱱᱚᱣᱟᱵᱟᱡᱟᱨ ᱯᱚᱧᱪᱟᱭᱮᱛ ᱨᱮ ᱠᱚᱢᱮᱰᱤ ᱠᱚᱨᱮ ᱦᱚᱸ ᱯᱨᱟᱭᱤᱡᱽ ᱧᱟᱢ ᱦᱩᱭ ᱟᱠᱟᱱᱟ᱾ ᱛᱟᱨᱯᱚᱨᱮ ᱠᱚᱞᱮᱡᱽ ᱨᱮ ᱚᱸᱰᱮ ᱵᱷᱩᱵᱽᱱᱮᱥᱚᱨ ᱨᱮ ᱚᱸᱰᱮ ᱦᱚᱸ ᱠᱚᱢᱮᱰᱤ ᱠᱚ ᱰᱮᱱᱥ ᱠᱚ ᱚᱱᱠᱟ ᱜᱮ ᱛᱟᱦᱮᱸ ᱠᱟᱱᱟ ᱯᱟᱲᱦᱟᱣ ᱥᱟᱞᱟᱜ ᱛᱮ᱾ ᱤᱱᱟᱹ ᱯᱚᱨᱮ ᱵᱚᱦᱚᱨᱚᱢᱯᱩᱨ ᱪᱟᱞᱟᱣ ᱮᱱᱟ, ᱚᱸᱰᱮ ᱦᱚᱸ ᱠᱚᱢᱮᱰᱤ ᱠᱚ ᱰᱮᱱᱥ ᱠᱚ ᱚᱱᱠᱟ ᱜᱮ ᱛᱟᱦᱮᱸ ᱠᱟᱱᱟ᱾ ᱚᱸᱰᱮ ᱢᱟ ᱟᱨᱦᱚᱸ ᱚᱱᱚᱞ ᱯᱩᱛᱷᱤ ᱢᱟᱱᱮ ᱚᱞ ᱠᱮᱜ ᱤᱧ ᱵᱩᱦᱤ ᱠᱚ᱾ ᱯᱷᱚᱝᱥᱚᱱ ᱡᱚᱠᱷᱟ ᱡᱟᱛᱨᱟ ᱠᱮᱜᱼᱟ ᱞᱮ ᱢᱤᱫᱴᱟᱝ ᱩᱲᱤᱭᱟᱹ ᱡᱟᱛᱨᱟ, ᱚᱜᱽᱱᱤ ᱯᱚᱨᱤᱠᱠᱷᱟ ᱢᱤᱫᱴᱟᱝ ᱤᱧ ᱚᱞ ᱠᱮᱜᱼᱟ᱾ ᱚᱱᱟᱨᱮ ᱡᱮᱛᱠᱤ ᱫᱤᱠᱩ ᱠᱚᱲᱟ ᱠᱚ ᱛᱟᱦᱮᱸ ᱠᱟᱱᱟ ᱡᱷᱚᱛᱚ ᱦᱤᱨᱳ ᱵᱷᱤᱞᱮᱱᱤᱧ ᱮᱢᱟᱜ ᱠᱚᱣᱟ, ᱤᱧ ᱫᱩᱧ ᱯᱩᱞᱤᱥ ᱮᱱᱟ, ᱠᱚᱢᱮᱰᱤ ᱯᱩᱞᱤᱥ᱾ Comedy police. ᱯᱚᱨᱮ ᱵᱚᱦᱚᱨᱚᱢᱯᱩᱨ ᱭᱩᱯᱤ, ᱦᱟᱯᱮ ᱠᱚᱞᱮᱡᱽ ᱠᱚᱧ ᱦᱤᱲᱤᱧ ᱪᱟᱵᱟ ᱠᱮᱜᱼᱟ, UCPS, Umacharan Patnaik engineering school, ᱢᱟᱱᱮ ᱵᱚᱦᱚᱨᱚᱢᱯᱩᱨ ᱨᱮᱱᱟᱜ ᱜᱚᱵᱷᱢᱮᱱᱴ ᱤᱧᱡᱤᱱᱤᱭᱟᱨᱤᱝ ᱥᱠᱩᱞ ᱡᱟᱦᱟᱸ᱾ ᱛᱚ ᱚᱸᱰᱮ ᱦᱟᱸᱜ ᱟᱞᱮ ᱤᱭᱟᱨ 2013 ᱢᱟᱥᱤᱭᱟᱜ ᱨᱮᱱᱟᱜ ᱠᱟᱛᱷᱟ, ᱩᱱ ᱡᱚᱠᱷᱟ ᱢᱤᱫᱴᱟᱝ ᱯᱷᱚᱝᱥᱚᱱ ᱦᱩᱭ ᱞᱮᱱᱟ, ᱢᱟᱨᱟᱝ ᱯᱷᱚᱝᱥᱚᱱ, ᱡᱟᱦᱟᱸ ᱠᱤ ᱟᱞᱮ ᱞᱮ ᱯᱟᱥ ᱟᱣᱩᱴ ᱮᱱᱟ ᱚᱠᱟ ᱥᱮᱨᱢᱟ, ᱩᱱ ᱡᱚᱠᱷᱟ ᱢᱤᱫᱴᱟᱝ ᱱᱟᱴᱚᱠ ᱤᱧ ᱠᱚᱨᱟᱣ ᱞᱮᱜᱼᱟ, ᱚᱜᱽᱱᱤ ᱯᱚᱨᱤᱠᱠᱷᱟ, ᱤᱧᱤᱧ ᱚᱞ ᱞᱮᱜᱼᱟ, ᱤᱧᱤᱧ ᱰᱟᱭᱨᱮᱠᱥᱚᱱ ᱞᱮᱜᱼᱟ, ᱟᱨ ᱡᱷᱚᱛᱚ ᱜᱤᱫᱽᱨᱟᱹ ᱢᱟᱱᱮ ᱠᱚᱞᱮᱡᱽ ᱨᱮᱱ ᱠᱚ ᱡᱷᱚᱛᱚ ᱦᱚᱲ ᱠᱚ ᱤᱧᱟᱹᱜ ᱠᱟᱛᱷᱟ ᱠᱚ ᱟᱸᱡᱚᱢ ᱞᱮᱫ ᱛᱮ ᱩᱱᱠᱩᱧ ᱪᱮᱫᱟᱜ ᱠᱚ ᱛᱟᱦᱮᱸᱜᱼᱟ, ᱛᱟᱨᱯᱚᱨᱮ ᱞᱮ ᱡᱟᱛᱨᱟ ᱞᱮ ᱫᱮᱠᱷᱟᱣ ᱞᱮᱜᱼᱟ, ᱵᱷᱟᱹᱜᱤ ᱧᱩᱛᱩᱢ᱾ ᱢᱟᱱᱮ ᱩᱱ ᱠᱷᱚᱱᱟᱜ ᱜᱮ ᱠᱚᱢᱮᱰᱤ ᱫᱚ? ᱩᱱ ᱡᱚᱠᱷᱟ ᱠᱷᱚᱡ ᱜᱮ ᱠᱚᱢᱮᱰᱤ ᱠᱚᱫᱚ, ᱵᱩᱡᱷᱟᱹᱣ? ᱱᱤᱛᱚᱜ ᱫᱚ ᱵᱷᱟᱹᱜᱤ ᱵᱤᱱ ᱠᱚᱨᱟᱣ ᱮᱫᱟ? ᱦᱮᱸ, ᱩᱱ ᱡᱚᱠᱷᱟ ᱠᱷᱚᱡ ᱜᱮ ᱵᱳᱭ ᱠᱚᱧ ᱚᱞ ᱞᱮᱜᱼᱟ, ᱠᱚᱞᱮᱡᱽ ᱨᱮ ᱯᱩᱨᱟᱹ ᱧᱩᱛᱩᱢ, ᱢᱟᱱᱮ ᱵᱟᱦᱟᱫᱩᱨ ᱥᱚᱨᱮᱱ ᱢᱤᱫᱴᱟᱝ ᱨᱟᱭᱴᱚᱨ ᱠᱟᱱᱟᱭ, ᱰᱟᱭᱨᱮᱠᱴᱚᱨ ᱠᱟᱱᱟᱭ, ᱛᱚ ᱩᱱ ᱡᱚᱠᱷᱟ ᱨᱮᱜᱮ ᱧᱩᱛᱩᱢ᱾ ᱟᱨ ᱰᱮᱱᱥ ᱨᱮᱢᱟ 1 ᱱᱚᱢᱵᱚᱨ 3 ᱥᱮᱨᱢᱟ, 3 ᱥᱮᱨᱢᱟ 1 ᱱᱚᱢᱵᱚᱨ, ᱢᱟᱱᱮ ᱯᱷᱟᱥᱴ ᱯᱨᱟᱭᱤᱡᱽ ᱤᱧ ᱦᱟᱛᱟᱣ ᱠᱟᱜᱼᱟ᱾ ᱵᱚᱦᱚᱨᱚᱢᱯᱩᱨ, ᱢᱟᱱᱮ ᱚᱸᱰᱮ ᱫᱤᱠᱩ ᱡᱟᱦᱟᱸ ᱦᱤᱯ ᱦᱚᱯ ᱠᱚ ᱢᱟᱱᱟᱣᱟ, ᱵᱚᱦᱚᱨᱚᱢᱯᱩᱨ ᱡᱟᱦᱟᱸ ᱰᱮᱱᱥ ᱨᱮᱱᱟᱜ ᱢᱤᱫᱴᱟᱝ ᱟᱹᱰᱤ ᱢᱟᱨᱟᱝ ᱡᱟᱭᱜᱟ ᱠᱚ ᱢᱮᱛᱟᱜᱼᱟ, ᱚᱸᱰᱮᱱ ᱠᱚ ᱜᱤᱫᱽᱨᱟᱹ ᱥᱟᱞᱟᱜ ᱴᱚᱠᱠᱚᱨ ᱮᱢ ᱠᱟᱛᱮᱫ, ᱥᱟᱱᱛᱟᱲ ᱜᱤᱫᱽᱨᱟᱹ ᱦᱩᱭ ᱠᱟᱛᱮᱫ ᱚᱸᱰᱮ 3 ᱥᱮᱨᱢᱟ ᱤᱧ ᱯᱩᱨᱟᱹ ᱯᱷᱟᱥᱴ ᱯᱨᱟᱭᱤᱡᱽ ᱤᱧ ᱦᱟᱢᱮᱴ ᱠᱟᱜᱼᱟ᱾ ᱵᱟᱯᱨᱮ᱾ ᱵᱚᱦᱚᱨᱚᱢᱯᱩᱨ ᱨᱮ ᱱᱤᱛ ᱫᱷᱟᱹᱵᱤᱡ ᱦᱚᱸ ᱨᱮᱠᱚᱨᱰ ᱦᱮᱱᱟᱜᱼᱟ, 2011 ᱠᱷᱚᱱ 2013 ᱢᱟᱥᱤᱭᱟ ᱫᱚ᱾ ᱤᱧ ᱫᱚ ᱵᱚᱦᱚᱨᱚᱢᱯᱩᱨ ᱠᱚᱞᱮᱡᱽ ᱨᱮᱫᱚ 1 ᱱᱚᱢᱵᱚᱨ᱾ ᱰᱮᱱᱥ ᱯᱷᱚᱝᱥᱚᱱ ᱥᱮᱴᱮᱨᱮᱱ ᱠᱷᱟᱱ ᱜᱮ ᱟᱫᱚ ᱚᱸᱰᱮ ᱠᱚ ᱞᱟᱹᱭᱟ ᱵᱟᱦᱟᱫᱩᱨ ᱥᱚᱨᱮᱱ ᱫᱚ ᱦᱟᱸᱜ ᱯᱷᱟᱥᱴ ᱯᱨᱟᱭᱤᱡᱽ ᱫᱚ ᱦᱟᱛᱟᱣᱟ᱾ ᱩᱱ ᱡᱚᱠᱷᱟᱜ ᱜᱤᱫᱽᱨᱟᱹ, ᱫᱤᱠᱩ ᱜᱤᱫᱽᱨᱟᱹ ᱯᱩᱨᱟᱹ ᱠᱚ ᱯᱨᱮᱠᱴᱤᱥᱟ, ᱠᱷᱟᱹᱞᱤ ᱡᱤᱢᱱᱟᱥᱴᱤᱠ ᱯᱷᱤᱢᱱᱟᱥᱴᱤᱠ ᱠᱚ ᱢᱟᱨᱟᱣᱟ, ᱢᱟ ᱯᱨᱟᱭᱤᱡᱽ ᱡᱚᱠᱷᱟᱜ ᱢᱟ ᱤᱧ ᱜᱮᱠᱚ ᱤᱢᱟᱹᱧ ᱯᱷᱟᱥᱴ ᱯᱨᱟᱭᱤᱡᱽ ᱢᱟ, ᱵᱩᱡᱷᱟᱹᱣ᱾ ᱠᱷᱩᱵ ᱠᱚ ᱨᱟᱹᱜᱤᱭᱟᱹᱧᱟ ᱩᱱᱠᱩ ᱠᱚᱲᱟ ᱠᱚ ᱠᱩᱲᱤ ᱠᱚ, ᱫᱤᱠᱩ ᱮᱱᱛᱮᱫ, ᱢᱟᱱᱮ ᱡᱟᱦᱟᱸᱭ ᱠᱚᱠᱚ ᱦᱟᱨᱟᱜᱼᱟ᱾ ᱛᱚ ᱚᱱᱠᱟ ᱠᱟᱛᱮ ᱵᱷᱟᱹᱜᱤ ᱧᱩᱛᱩᱢ ᱚᱸᱰᱮ᱾ ᱤᱱᱟᱹ ᱯᱚᱨᱮ ᱦᱟᱸᱜ ᱰᱟᱭᱨᱮᱠᱴ ᱦᱮᱡ ᱦᱩᱭᱱᱟ, ᱵᱤᱴᱮᱠ ᱤᱧ ᱠᱚᱨᱟᱣ ᱠᱮᱜᱼᱟ ᱡᱚᱠᱷᱚᱱ ᱱᱚᱰᱮ ᱥᱤᱢᱟᱱᱛᱚ ᱤᱧᱡᱤᱱᱤᱭᱟᱨᱤᱝ ᱠᱚᱞᱮᱡᱽ ᱟᱵᱚ ᱡᱷᱟᱨᱯᱩᱠᱷᱨᱤ ᱵᱚᱢᱵᱮ ᱪᱚᱠ ᱨᱮ᱾ ᱚᱸᱰᱮ ᱦᱟᱸᱜ 2014 ᱠᱷᱚᱱ 17 ᱡᱚᱠᱷᱚᱱᱤᱧ ᱠᱚᱨᱟᱣ ᱠᱮᱜᱼᱟ, ᱩᱱ ᱡᱚᱠᱷᱟ ᱦᱚᱸ ᱯᱷᱟᱝᱥᱚᱱ ᱢᱟᱱᱮ ᱫᱚ ᱵᱟᱦᱟᱫᱩᱨ ᱥᱚᱨᱮᱱ ᱫᱚ ᱢᱤᱫᱴᱟᱝ ᱮᱱᱴᱟᱨᱴᱮᱱᱢᱮᱱᱴ ᱠᱟᱱᱟᱭ, ᱩᱱᱤ ᱦᱮᱡ ᱮᱱ ᱠᱷᱟᱱ ᱜᱮ ᱮᱱᱴᱟᱨᱴᱮᱱᱢᱮᱱᱴ ᱦᱩᱭᱩᱜᱼᱟ᱾ ᱚᱸᱰᱮ ᱦᱚᱸ 3 ᱥᱮᱨᱢᱟ ᱠᱚᱞᱮᱡᱽ ᱦᱩᱭᱱᱟ, ᱚᱸᱰᱮ ᱦᱚᱸ ᱯᱩᱨᱟᱹ ᱰᱮᱱᱥ ᱨᱮᱫᱚ ᱵᱷᱟᱹᱜᱤ ᱯᱨᱟᱭᱤᱡᱽ ᱦᱟᱛᱟᱣ ᱦᱩᱭ ᱞᱮᱱᱟ᱾ ᱢᱤᱫ ᱥᱮᱨᱢᱟ ᱟᱹᱞᱤᱧ ᱢᱟ ᱱᱚᱝᱠᱟ ᱠᱚᱱᱴᱮᱥᱴ, ᱢᱤᱫᱴᱟᱝ ᱠᱩᱲᱤ ᱵᱤᱱ ᱴᱷᱤᱠᱟᱹᱭᱮᱭᱟ ᱥᱮ ᱵᱟᱝᱟ? ᱱᱤᱨᱩᱯᱚᱢᱟ ᱧᱩᱛᱩᱢᱟᱱ ᱠᱩᱲᱤ᱾ ᱱᱤᱨᱩᱯᱚᱢᱟ᱾ ᱱᱤᱨᱩᱯᱚᱢᱟ ᱟᱞᱵᱟᱢ ᱠᱚᱭ ᱠᱚᱨᱟᱣ ᱵᱟᱲᱟᱭᱟ, ᱦᱤᱨᱳᱭᱤᱱ ᱠᱚ᱾ ᱴᱷᱤᱠᱟᱹ ᱠᱟᱫᱮᱭᱟ ᱵᱤᱱ? ᱩᱱᱤ ᱛᱟᱦᱞᱮ ᱫᱚ ᱢᱤᱫᱴᱟᱝ ᱥᱴᱮᱡᱽ ᱨᱮᱞᱤᱧ ᱨᱚᱯᱚᱲ ᱞᱮᱱᱟ᱾ ᱩᱱᱤ ᱦᱚᱸ ᱚᱸᱰᱮᱱᱤᱡ ᱥᱴᱩᱰᱮᱱᱴ ᱜᱮ᱾ ᱟᱨ ᱵᱤᱴᱮᱠ ᱞᱮ ᱠᱚᱨᱟᱣᱮᱫ ᱛᱟᱦᱮᱸᱜᱼᱟ᱾ ᱟᱫᱚ ᱟᱹᱠᱤᱱ ᱫᱚ ᱢᱤᱫ ᱠᱞᱟᱥ ᱠᱤᱱ ᱥᱤᱱᱤᱭᱚᱨ ᱠᱤᱱ ᱛᱟᱦᱮᱸ ᱠᱟᱱᱟ, ᱟᱞᱮ ᱫᱚ ᱦᱟᱸᱜ ᱡᱩᱱᱤᱭᱚᱨ ᱞᱮ ᱛᱟᱦᱮᱸ ᱠᱟᱱᱟ᱾ ᱟᱫᱚ ᱟᱹᱞᱤᱧ ᱡᱮ ᱚᱠᱟ ᱥᱮᱨᱢᱟ ᱞᱤᱧ ᱮᱱᱴᱨᱤ ᱠᱮᱜᱼᱟ, ᱚᱱᱟ ᱥᱮᱨᱢᱟ ᱟᱠᱚ ᱫᱚ ᱦᱟᱸᱜ ᱢᱤᱫᱴᱟᱝ ᱥᱤᱱᱤᱭᱚᱨ ᱜᱮᱭᱟ ᱠᱚ᱾ ᱟᱫᱚ ᱯᱷᱟᱝᱥᱚᱱ ᱡᱚᱠᱷᱚᱱ ᱢᱟ ᱡᱚᱛᱚ ᱦᱚᱲ ᱯᱟᱨᱴᱤᱥᱤᱯᱮᱴ ᱦᱩᱭᱩᱜᱼᱟ᱾ ᱡᱚᱛᱚ ᱦᱚᱲ᱾ ᱯᱟᱨᱴᱤᱥᱤᱯᱮᱴ ᱦᱩᱭᱩᱜᱼᱟ, ᱚᱱᱟ ᱥᱴᱮᱡᱽ ᱨᱮᱦᱚᱸ ᱟᱹᱞᱤᱧ ᱢᱤᱫ ᱛᱮ ᱩᱱᱤ ᱪᱟᱞᱟᱜ, ᱩᱱᱤ ᱦᱚᱸ ᱵᱷᱟᱹᱜᱤ ᱰᱮᱱᱥ ᱛᱟᱦᱮᱸᱫ᱾ ᱵᱷᱟᱹᱜᱤ ᱰᱮᱱᱥ ᱛᱟᱦᱮᱸᱫ, ᱟᱨ ᱠᱚᱲᱟ ᱯᱟᱥᱴᱟ ᱛᱮᱢᱟ ᱤᱧ ᱵᱷᱟᱹᱜᱤᱧ ᱰᱮᱱᱥ ᱛᱟᱦᱮᱸᱫ, ᱠᱩᱲᱤ ᱯᱟᱥᱴᱟ ᱛᱮ ᱩᱱᱤ ᱵᱷᱟᱹᱜᱤ ᱰᱮᱱᱥ ᱛᱟᱦᱮᱸᱫ᱾ ᱟᱫᱚ ᱚᱱᱠᱟᱛᱮ ᱚᱱᱟ ᱠᱷᱟᱹᱛᱤᱨ ᱱᱤᱛᱚᱜ ᱟᱞᱵᱟᱢ ᱠᱚᱭ ᱠᱚᱨᱟᱣᱮᱫᱼᱟ᱾ ᱟᱨ ᱤᱧ ᱦᱚᱸ ᱱᱚᱜᱼᱚᱭ ᱦᱟᱸᱜ ᱱᱤᱛᱚᱜ ᱪᱟᱹᱞᱩ ᱫᱚᱦᱚ ᱦᱩᱭ ᱟᱠᱟᱱᱟ᱾ ᱛᱚ ᱟᱵᱚ ᱥᱤᱢᱟᱱᱛᱚ ᱤᱧᱡᱤᱱᱤᱭᱟᱨᱤᱝ ᱠᱚᱞᱮᱡᱽ ᱦᱚᱸ ᱵᱷᱟᱹᱜᱤ ᱧᱩᱛᱩᱢ ᱱᱤᱛ ᱫᱷᱟᱹᱵᱤᱡ ᱦᱚᱸ ᱡᱩᱫᱤ ᱚᱸᱰᱮ ᱡᱟᱦᱟᱸᱭ ᱠᱚᱠᱚ ᱠᱩᱠᱞᱤ ᱫᱟᱲᱮᱭᱟᱜ ᱠᱷᱟᱱ, 2014 ᱠᱷᱚᱱ 17 ᱢᱚᱥᱤᱦᱟ ᱨᱮ ᱯᱷᱟᱝᱥᱚᱱ ᱧᱩᱛᱩᱢ ᱢᱟᱱᱮ ᱫᱚ ᱚᱠᱚᱭ ᱮᱱᱴᱟᱨᱴᱮᱱᱢᱮᱱᱴ ᱛᱟᱦᱮᱸᱜ ᱟᱭ ᱡᱟᱹᱥᱛᱤ, ᱤᱧᱟᱹᱜ ᱧᱩᱛᱩᱢ ᱫᱚ ᱛᱟᱦᱮᱱ ᱜᱮᱭᱟ᱾ ᱟᱪᱪᱷᱟ, 2014 ᱠᱷᱚᱱ 17 ᱨᱮ ᱟᱣᱩᱴ ᱮᱱ ᱯᱚᱨᱮ, 17 ᱯᱚᱨᱮ, ᱤᱱᱟᱹ ᱯᱚᱨᱮ ᱢᱟ 18 ᱨᱮᱢᱟ ᱱᱤᱭᱩᱡᱽ ᱟᱨᱯᱟᱧ ᱵᱚᱞᱚᱭᱮᱱᱟ᱾ 18 ᱢᱟᱲᱟᱝ ᱨᱮ ᱠᱚᱞᱮᱡᱽ ᱚᱠᱛᱚ ᱡᱚᱠᱷᱟᱜ ᱜᱮ ᱵᱷᱚᱸᱡᱽᱵᱤᱨ ᱚᱯᱮᱨᱟ ᱨᱤᱧ ᱵᱚᱞᱚ ᱞᱮᱱᱟ᱾ ᱵᱷᱚᱸᱡᱽᱵᱤᱨ᱾ ᱠᱚᱞᱮᱡᱽ 2 ᱥᱮᱨᱢᱟ ᱛᱟᱦᱮᱸ ᱠᱟᱱᱟ᱾ ᱟᱨ ᱚᱱᱟ ᱠᱚᱞᱮᱡᱽ ᱛᱩᱞᱩᱡ ᱜᱮ, ᱪᱮᱫᱟᱜ ᱯᱩᱭᱥᱟᱹ ᱯᱚᱛᱨᱚ ᱮᱴᱠᱮᱴᱚᱬᱮ ᱦᱩᱭᱱᱟ, ᱤᱧ ᱵᱟᱵᱟᱭ ᱨᱩᱣᱟᱹ ᱧᱚᱜ ᱮᱱᱟ᱾ ᱤᱧ ᱵᱟᱵᱟ 2017 ᱢᱚᱥᱤᱦᱟ ᱨᱮ ᱮᱠᱥᱯᱟᱭᱟᱨ ᱮᱱᱟᱭ, ᱵᱚᱸᱜᱟ ᱛᱟᱞᱟᱭᱮᱱᱟᱭ᱾ ᱚᱱᱟ ᱠᱷᱟᱹᱛᱤᱨ ᱯᱩᱭᱥᱟᱹ ᱯᱚᱛᱨᱚ ᱚᱥᱩᱵᱤᱫᱷᱟ ᱠᱷᱟᱹᱛᱤᱨ ᱤᱧ ᱫᱚ ᱟᱫᱚᱧ ᱡᱟᱛᱨᱟ ᱨᱤᱧ ᱵᱚᱞᱚᱭᱮᱱᱟ ᱩᱱ ᱡᱚᱠᱷᱟᱜ ᱠᱷᱚᱡ ᱜᱮ, ᱠᱚᱞᱮᱡᱽ ᱚᱠᱛᱚ ᱠᱷᱚᱡ ᱜᱮ᱾ ᱛᱚ ᱩᱱ ᱡᱚᱠᱷᱟᱜ ᱛᱚ ᱠᱚᱞᱮᱡᱽ ᱛᱩᱞᱩᱡ ᱜᱮ ᱡᱚᱠᱷᱚᱱ ᱡᱟᱛᱨᱟ ᱨᱤᱧ ᱵᱚᱞᱚ ᱞᱮᱱᱟ ᱵᱷᱚᱸᱡᱽᱵᱤᱨ ᱚᱯᱮᱨᱟ ᱨᱮ, ᱩᱱ ᱡᱚᱠᱷᱟᱜ ᱠᱚᱢᱮᱰᱤ ᱟᱨ ᱚᱱᱟ ᱥᱟᱞᱟᱜ ᱛᱮ ᱮᱝᱠᱚᱨᱤᱝ ᱟᱨ ᱰᱮᱱᱥ ᱠᱳᱨᱤᱭᱳᱜᱨᱟᱯᱷᱤ, ᱰᱮᱱᱥ ᱢᱟᱱᱮ ᱯᱮᱭᱟ ᱠᱟᱹᱢᱤ ᱢᱤᱫ ᱯᱮᱭᱟ ᱠᱟᱹᱢᱤ ᱢᱤᱫ ᱫᱷᱟᱣ ᱨᱮ ᱠᱚᱨᱟᱣ ᱦᱩᱭᱩᱜ ᱠᱟᱱ ᱛᱟᱦᱮᱸᱫ᱾ ᱚᱸᱰᱮ ᱟᱨᱴᱤᱥᱴ ᱢᱮᱱᱛᱮ ᱠᱚ ᱯᱚᱨᱤᱪᱚᱭ ᱠᱤᱫᱤᱧᱟ ᱤᱧ ᱫᱚ᱾ ᱦᱟᱱᱛᱮ ᱫᱚ ᱦᱟᱸᱜ ᱤᱧ ᱫᱚ ᱠᱚᱞᱮᱡᱽ ᱠᱚᱨᱮᱱᱟᱜ ᱜᱷᱚᱴᱚᱱᱟ, ᱠᱤᱱᱛᱩ ᱯᱟᱵᱽᱞᱤᱠ ᱴᱷᱮᱡ ᱫᱚ ᱚᱸᱰᱮᱧ ᱚᱰᱚᱠ ᱮᱱᱟ᱾ ᱯᱟᱵᱽᱞᱤᱠ ᱴᱷᱮᱡ ᱚᱸᱰᱮᱧ ᱚᱰᱚᱠ ᱮᱱᱟ ᱡᱚᱠᱷᱚᱱ 2 ᱥᱮᱨᱢᱟ ᱚᱱᱟ ᱯᱟᱨᱴᱤ ᱪᱟᱹᱞᱩᱭᱮᱱᱟ, 2 ᱥᱮᱨᱢᱟ ᱯᱚᱨᱮ ᱢᱟ ᱤᱧ ᱦᱚᱸ ᱠᱚᱞᱮᱡᱽ ᱤᱧ ᱪᱟᱵᱟ ᱠᱮᱜᱼᱟ᱾ 2018 ᱨᱮ ᱱᱤᱭᱩ ᱡᱟᱨᱯᱟ ᱡᱟᱦᱟᱸ ᱠᱤ ᱠᱮᱥᱲ ᱨᱮ ᱠᱮᱢᱯ ᱛᱟᱦᱮᱸ ᱠᱟᱱᱟ, ᱫᱩᱨᱜᱟ ᱥᱟᱨ ᱛᱟᱹᱠᱤᱱᱟᱜ, ᱚᱸᱰᱮ ᱵᱟᱨᱭᱟ ᱱᱟᱴᱚᱠ ᱞᱮ ᱠᱚᱨᱟᱣ ᱞᱮᱜᱼᱟ᱾ ᱢᱤᱫᱴᱟᱝ ᱛᱟᱦᱮᱸ ᱠᱟᱱᱟ ᱥᱤᱸᱫᱩᱨ ᱛᱟᱺᱜᱤ ᱨᱮ ᱢᱤᱱᱟᱹᱧᱟ ᱫᱩᱞᱟᱹᱲ ᱫᱚ ᱵᱚᱴᱮ, ᱟᱨ ᱢᱤᱫᱴᱟᱝ ᱛᱟᱦᱮᱸ ᱠᱟᱱᱟ ᱥᱚᱱᱮᱨ ᱰᱷᱤᱞᱣᱟᱝ ᱜᱟᱛᱮ, ᱥᱚᱱᱮᱨ ᱰᱷᱤᱞᱣᱟᱝ ᱢᱤᱨᱩᱢ ᱵᱟᱹᱜᱤᱭᱟᱜ ᱠᱟᱱ ᱫᱚ, ᱚᱱᱮ ᱚᱱᱠᱟ᱾ ᱛᱚ ᱚᱱᱟ ᱡᱟᱹᱦᱩ, ᱚᱱᱟ ᱠᱚᱨᱮ ᱦᱚᱸ ᱠᱚᱢᱮᱰᱤ ᱠᱚᱨᱟᱣ ᱵᱟᱲᱟ ᱦᱩᱭ ᱟᱠᱟᱱᱟ᱾ ᱟᱹᱞᱤᱧ ᱢᱤᱫᱴᱟᱝ ᱠᱚᱢᱮᱰᱤ ᱞᱤᱧ ᱠᱚᱨᱟᱣᱟ, ᱞᱤᱰ ᱠᱚᱢᱮᱰᱤ ᱜᱮᱞᱤᱧ ᱠᱚᱨᱟᱣᱮᱫ ᱛᱟᱦᱮᱸᱜᱼᱟ᱾ ᱥᱚᱱᱟ ᱰᱷᱤᱞᱣᱟᱝ ᱢᱮᱨᱚᱢ ᱵᱟᱹᱜᱤᱭᱟᱜ ᱠᱟᱱ ᱫᱚ, ᱚᱱᱟ ᱵᱳᱭ ᱨᱮ᱾ ᱟᱨ ᱚᱱᱟ ᱨᱮ ᱰᱮᱱᱥ ᱫᱚ ᱠᱚᱢᱯᱞᱤᱴ ᱞᱤᱧ ᱪᱮᱫᱟᱜ ᱠᱚ ᱛᱟᱦᱮᱸᱜᱼᱟ ᱟᱹᱞᱤᱧ ᱜᱮ᱾ ᱟᱨ ᱮᱝᱠᱚᱨᱤᱝ ᱦᱚᱸ ᱵᱟᱨ ᱦᱚᱲ ᱛᱮᱞᱤᱧ ᱮᱝᱠᱚᱨᱤᱝ ᱛᱟᱦᱮᱸᱫ᱾ ᱤᱧ ᱦᱚᱸ ᱯᱨᱟᱭ ᱠᱟᱯᱷᱤ ᱴᱟᱭᱤᱢ ᱤᱧ ᱫᱮᱡᱚᱜ ᱛᱟᱦᱮᱸᱫ, ᱟᱨ ᱢᱤᱫ ᱠᱚᱲᱟ ᱦᱚᱸᱭ, ᱨᱤᱢᱤᱞ ᱧᱩᱛᱩᱢᱟᱱ ᱠᱚᱲᱟ, ᱩᱱᱤ ᱦᱚᱸᱭ ᱫᱮᱡᱚᱜ ᱛᱟᱦᱮᱸᱫ᱾ ᱦᱳᱭ᱾ ᱛᱚ ᱟᱯᱮ ᱴᱷᱮᱡ ᱦᱚᱸᱭ ᱮᱝᱠᱚᱨᱤᱝ ᱮᱫ ᱛᱟᱦᱮᱸᱫ, ᱱᱤᱭᱩ ᱡᱟᱨᱯᱟ ᱨᱮ᱾ ᱦᱳᱭ, ᱤᱱᱟᱹ ᱯᱚᱨᱮ ᱵᱟᱥ, ᱵᱟᱥ, ᱵᱟᱥ᱾ ᱨᱤᱢᱤᱞ ᱛᱮᱞᱤᱧ ᱟᱹᱞᱤᱧ ᱫᱚᱞᱤᱧ ᱮᱝᱠᱚᱨᱤᱝ ᱮᱫ ᱛᱟᱦᱮᱸᱫ᱾ ᱛᱚ ᱚᱱᱠᱟ ᱠᱟᱛᱮ ᱱᱟᱦᱟᱜ ᱡᱟᱛᱨᱟ ᱯᱟᱨᱴᱤ, ᱤᱱᱟᱹ ᱯᱚᱨᱮ ᱢᱟ ᱥᱳᱱᱟᱢᱩᱱᱤ ᱞᱤᱧ ᱩᱴᱷᱟᱹᱭᱮᱱᱟ ᱦᱟᱱᱮ ᱵᱟᱫᱟᱢ ᱯᱟᱦᱟᱲ᱾ ᱥᱳᱱᱟᱢᱩᱱᱤ ᱨᱮ ᱢᱤᱫ ᱥᱮᱨᱢᱟ ᱯᱚᱱᱰᱤᱛ ᱛᱮᱞᱮ, ᱯᱚᱱᱰᱤᱛ ᱱᱟᱦᱟᱜ ᱡᱚ ᱥᱮᱨᱮᱧ ᱥᱤᱝᱜᱚᱨ ᱠᱚᱠᱚ ᱛᱟᱦᱮᱸ ᱠᱟᱱᱟ ᱤᱱᱟᱹ ᱚᱠᱛᱚ, ᱫᱩᱠ ᱯᱮᱨᱮᱡ ᱫᱩᱱᱤᱭᱟᱹ ᱨᱮ ᱥᱩᱠ ᱫᱚ ᱚᱠᱟᱨᱮ, ᱟᱨ ᱚᱱᱟ ᱥᱟᱞᱟᱜ ᱛᱮ ᱩᱭᱦᱟᱹᱨ ᱦᱤᱡᱩᱜ ᱠᱟᱱ ᱜᱟᱛᱮ ᱯᱟᱞᱮᱢ ᱵᱟᱹᱜᱤᱭᱟᱹᱧ ᱠᱟᱱᱟ ᱥᱮ ᱚᱠᱟ ᱞᱮᱠᱟ, ᱚᱱᱠᱟ ᱢᱤᱫᱴᱟᱝ ᱩᱭᱦᱟᱹᱨ ᱦᱤᱡᱩᱜ ᱢᱮ ᱨᱮ ᱜᱟᱛᱮ, ᱵᱟᱹᱧ ᱴᱷᱤᱠᱟᱹ ᱪᱟᱵᱤᱛᱟ ᱚᱱᱟ᱾ ᱦᱳᱭ, ᱚᱱᱟ ᱵᱟᱨᱭᱟ ᱵᱳᱭ ᱞᱮ ᱠᱚᱨᱟᱣᱮᱫ ᱛᱟᱦᱮᱸᱜᱼᱟ᱾ ᱤᱱᱟᱹ ᱯᱚᱨᱚ ᱵᱚᱨᱥᱚ ᱢᱟ ᱦᱟᱸᱜ ᱤᱭᱟᱹ ᱟᱵᱚ ᱥᱚᱵᱚᱨᱱᱟᱠᱷᱟᱭᱮᱱᱟ᱾ ᱥᱚᱵᱚᱨᱱᱟᱠᱷᱟ, ᱦᱮᱸ᱾ ᱛᱚ ᱩᱱᱠᱩ ᱜᱮ ᱴᱤᱢ ᱫᱚᱞᱮ ᱛᱟᱦᱮᱸ ᱠᱟᱱᱟ, ᱠᱷᱟᱹᱞᱤ ᱥᱚᱵᱚᱨᱱᱟᱠᱷᱟ ᱴᱟᱭᱴᱮᱞ ᱛᱮᱫ ᱠᱚ, ᱤᱭᱟᱹ ᱛᱮᱫ ᱠᱚ, ᱚᱯᱮᱨᱟ ᱛᱮᱫ ᱠᱚ ᱵᱚᱫᱚᱞ ᱠᱮᱜᱼᱟ᱾ ᱛᱚ ᱥᱚᱵᱚᱨᱱᱟᱠᱷᱟ ᱯᱚᱨᱮ, ᱤᱱᱟᱹ ᱯᱚᱨᱮ ᱢᱟ ᱦᱟᱸᱜ ᱞᱚᱠᱰᱟᱣᱩᱱ ᱠᱚ ᱯᱟᱲᱟᱣᱮᱱᱟ, ᱞᱚᱠᱰᱟᱣᱩᱱ ᱯᱚᱨᱮ ᱢᱟ ᱵᱚᱱᱫ ᱵᱟᱝ ᱮᱱᱟ᱾ ᱵᱚᱱᱫ ᱮᱱᱟ᱾ ᱤᱱᱟᱹ ᱛᱟᱞᱟᱨᱮ ᱱᱚᱰᱮ ᱥᱩᱨ ᱨᱮ ᱟᱞᱰᱤᱦᱟ ᱨᱮ ᱢᱤᱫᱴᱟᱝ ᱯᱟᱨᱴᱤ ᱛᱟᱦᱮᱸ ᱠᱟᱱᱟ, ᱚᱱᱟ ᱫᱚ ᱦᱟᱸᱜ ᱟᱵᱚ ᱵᱷᱩᱴᱩ ᱢᱟᱹᱞᱤᱱ ᱚᱯᱮᱨᱟ, ᱚᱱᱟ ᱨᱮᱦᱚᱸ ᱢᱤᱫ ᱥᱮᱨᱢᱟ ᱠᱚᱨᱟᱣ ᱵᱟᱲᱟ ᱦᱩᱭ ᱞᱮᱱᱟ᱾ ᱛᱚ ᱤᱱᱟᱹ ᱯᱚᱨᱮ ᱫᱚ ᱦᱟᱸᱜ ᱵᱚᱱᱫ ᱟᱠᱟᱱᱟ᱾ ᱵᱚᱱᱫ ᱯᱚᱨᱮ ᱢᱟ ᱞᱚᱠᱰᱟᱣᱩᱱ, ᱞᱚᱠᱰᱟᱣᱩᱱ ᱯᱚᱨᱮ, ᱞᱚᱠᱰᱟᱣᱩᱱ ᱡᱚᱠᱷᱟᱡ ᱤᱭᱩᱴᱩᱵᱽ ᱠᱚᱱᱴᱤᱱᱤᱭᱩ ᱠᱟᱹᱢᱤ ᱦᱩᱭ ᱟᱠᱟᱱᱟ᱾ ᱤᱭᱩᱴᱩᱵᱽ ᱨᱮ ᱠᱟᱹᱢᱤ ᱦᱩᱭ ᱟᱠᱟᱱᱟ, ᱱᱚᱜᱼᱚᱭ ᱱᱤᱛ ᱫᱷᱟᱹᱵᱤᱡ ᱦᱚᱸ ᱤᱭᱩᱴᱩᱵᱽ ᱨᱮ ᱟᱫᱚ ᱵᱟᱹᱞᱤᱧ ᱵᱟᱹᱜᱤ ᱠᱟᱜᱼᱟ᱾ ᱟᱨ ᱢᱤᱫ ᱟᱹᱰᱤ ᱤᱱᱴᱟᱨᱮᱥᱴᱤᱝ ᱠᱟᱛᱷᱟ, ᱱᱚᱣᱟ ᱫᱚ ᱚᱠᱚᱭ ᱥᱟᱞᱟᱜ ᱦᱚᱸ ᱚᱱᱠᱟ ᱫᱚ ᱵᱟᱝ ᱦᱩᱭ ᱠᱟᱱᱟ, ᱡᱟᱛᱨᱟ ᱞᱟᱭᱤᱯᱷ ᱨᱮ ᱤᱧ ᱥᱟᱞᱟᱜ ᱦᱩᱭ ᱞᱮᱱᱟ᱾ ᱢᱤᱫ ᱧᱤᱫᱟᱹ ᱨᱮ ᱵᱟᱨᱭᱟ, ᱢᱟᱱᱮ ᱵᱟᱨᱭᱟ ᱥᱴᱮᱡᱽ, ᱢᱤᱫᱴᱟᱝ ᱧᱤᱫᱟᱹ ᱨᱮ ᱵᱟᱨᱭᱟ ᱥᱴᱮᱡᱽ ᱨᱤᱧ ᱫᱮᱡ ᱞᱮᱱᱟ᱾ ᱚᱱᱟ ᱫᱚ ᱱᱚᱝᱠᱟ ᱦᱩᱭ ᱞᱮᱱᱟ ᱠᱟᱛᱷᱟ, ᱟᱞᱮ ᱥᱩᱨ ᱨᱮ ᱱᱚᱰᱮ ᱡᱮ ᱫᱮᱵᱽᱥᱩᱨ ᱨᱮ ᱡᱟᱦᱟᱸ ᱵᱟᱝ ᱦᱩᱭᱩᱜᱼᱟ ᱥᱮ ᱡᱟᱛᱨᱟ, ᱫᱮᱵᱽᱥᱩᱨ ᱨᱮ ᱤᱱᱟᱹ ᱥᱮᱨᱢᱟ ᱫᱚ ᱱᱤᱭᱩ ᱡᱟᱨᱯᱟ ᱨᱮ ᱵᱟᱞᱟ ᱠᱚ ᱠᱚᱱᱴᱟᱠᱴ ᱠᱮᱫ ᱠᱚᱣᱟ, ᱥᱤᱸᱫᱩᱨ ᱛᱟᱺᱜᱤ ᱨᱮ ᱢᱤᱱᱟᱹᱧᱟ ᱫᱩᱞᱟᱹᱲ ᱫᱚ ᱵᱟᱹᱴᱤ ᱨᱮ, ᱚᱱᱟ ᱵᱩᱦᱤ᱾ ᱛᱚ ᱚᱱᱟ ᱵᱩᱦᱤ ᱨᱮᱦᱚᱸ ᱤᱧᱟᱹᱜ ᱵᱷᱩᱢᱤᱠᱟ ᱢᱮᱱᱟᱜ ᱠᱟᱜᱼᱟ᱾ ᱟᱪᱪᱷᱟ, ᱤᱱ ᱦᱤᱞᱳᱜ ᱜᱮ ᱢᱟᱨᱪ 16 ᱛᱟᱹᱨᱤᱠᱷ ᱪᱮᱫ ᱪᱚᱝ, ᱦᱳᱭ, ᱢᱟᱨᱪ 16 ᱛᱟᱹᱨᱤᱠᱷ, ᱤᱱ ᱦᱤᱞᱳᱜ ᱜᱮ ᱵᱷᱩᱴᱩ ᱢᱟᱹᱞᱤᱱ ᱚᱯᱮᱨᱟ ᱩᱱᱠᱩ ᱦᱚᱸᱠᱚ ᱥᱚᱲᱚᱠ ᱱᱟᱣᱟ ᱯᱟᱥᱴᱟ ᱨᱮᱠᱚ ᱡᱟᱛᱨᱟᱭᱮᱜᱼᱟ᱾ ᱚᱸᱰᱮ ᱦᱚᱸ ᱠᱚᱢᱮᱰᱤ ᱤᱧ ᱜᱮ᱾ ᱟᱪᱪᱷᱟ᱾ ᱱᱚᱸᱰᱮ ᱦᱚᱸ ᱠᱚᱢᱮᱰᱤ ᱤᱧ ᱜᱮ, ᱦᱟᱸᱰᱮ ᱫᱚ ᱚᱵᱚᱥᱥᱚ ᱠᱚᱢᱮᱰᱤ ᱫᱚ ᱤᱧ ᱫᱚ ᱵᱟᱹᱧ ᱠᱚᱨᱟᱣᱮᱫ ᱛᱟᱦᱮᱸᱫ, ᱟᱨ ᱢᱤᱫᱴᱟᱝ ᱠᱚᱲᱟ ᱦᱚᱸᱭ ᱛᱟᱦᱮᱸ ᱠᱟᱱᱟᱭ, ᱩᱱᱤ ᱫᱟᱭᱤᱛᱛᱚᱧ ᱮᱢᱟᱫᱮ, ᱤᱧ ᱫᱚ ᱮᱝᱠᱚᱨᱤᱝ ᱟᱨ ᱰᱮᱱᱥ ᱨᱮᱱᱟᱜ ᱫᱟᱭᱤᱛᱛᱚᱧ ᱦᱟᱛᱟᱣ ᱠᱮᱫ ᱛᱮ ᱢᱮᱛᱟ ᱠᱚ ᱠᱟᱹᱱᱟᱹᱧ, ᱟᱫᱚ ᱤᱧ ᱫᱚ ᱦᱟᱸᱜ ᱠᱚᱢᱮᱰᱤ ᱫᱚ ᱵᱟᱹᱧ ᱠᱚᱨᱟᱣᱟ, ᱟᱨ ᱢᱤᱫᱴᱟᱝ ᱠᱚᱲᱟ ᱫᱟᱭᱤᱛᱛᱚᱧ ᱮᱢᱟ ᱫᱮᱭᱟ, ᱱᱟᱰᱮ ᱦᱚᱸ ᱠᱚᱢᱮᱰᱤ, ᱦᱟᱸᱰᱮ᱾ ᱱᱟᱹᱭ ᱚᱯᱮᱨᱟ ᱨᱤᱱᱤᱡ ᱢᱟᱹᱞᱤᱠᱮ ᱢᱤᱛᱟᱹᱧ ᱠᱟᱱᱟᱭ, "ᱢᱟ ᱛᱤᱱ ᱨᱮᱯᱮ ᱥᱴᱟᱨᱴ?" ᱟᱫᱚ ᱮᱝᱠᱚᱨᱤᱝ ᱦᱚᱲ ᱢᱟ ᱯᱩᱭᱞᱩ ᱦᱟᱸᱜ ᱠᱚ ᱫᱮᱡᱚᱜᱼᱟ᱾ ᱦᱮᱸ᱾ ᱛᱚ ᱤᱧ ᱱᱚᱝᱠᱟᱧ ᱯᱞᱟᱱ ᱠᱮᱜᱼᱟ, ᱱᱟᱠᱩᱧ ᱢᱮᱛᱟᱣ ᱠᱟᱱᱟ, 1 ᱜᱷᱚᱱᱴᱟ ᱞᱮᱴ ᱨᱮᱯᱮ ᱥᱴᱟᱨᱴᱟ, ᱵᱷᱩᱴᱩ ᱢᱟᱹᱞᱤᱧ ᱵᱟᱞᱟᱧ ᱢᱮᱛᱟᱣ ᱠᱟᱱᱟ, ᱦᱟᱹᱱᱠᱩ ᱡᱩᱫᱤ 11ᱴᱟ ᱨᱮᱠᱚ ᱥᱴᱟᱨᱴᱟ, ᱟᱯᱮ 12ᱴᱟ ᱨᱮᱯᱮ ᱥᱴᱟᱨᱴᱟ᱾ ᱢᱤᱫ ᱴᱷᱮᱡ ᱡᱩᱫᱤ ᱯᱮ ᱥᱴᱟᱨᱴᱟ, ᱤᱧ ᱟᱯᱮ ᱴᱷᱮᱡ ᱵᱟᱹᱧ ᱫᱮᱡ ᱫᱟᱲᱮᱭᱟᱜᱼᱟ, ᱤᱠᱟᱹ ᱤᱧ ᱠᱷᱚᱡᱚᱜᱼᱟ᱾ ᱟᱨ ᱤᱧ ᱦᱚᱲ ᱜᱮ ᱵᱟᱱᱟ ᱦᱚᱲ ᱵᱟᱱᱟᱨ ᱡᱟᱭᱜᱟ ᱨᱮ ᱪᱟᱞᱟᱜ ᱚᱠᱟ ᱞᱮᱠᱟ? ᱟᱫᱚ ᱪᱮᱫ ᱤᱧ ᱪᱤᱠᱟᱹ ᱠᱮᱜᱼᱟ, ᱡᱟᱦᱳ ᱩᱱᱠᱩ 1 ᱜᱷᱚᱱᱴᱟ ᱞᱮᱴ ᱨᱮᱠᱚ ᱥᱴᱟᱨᱴ ᱠᱮᱫ ᱛᱮ, ᱟᱫᱚ ᱢᱟᱲᱟᱝ ᱫᱚ ᱦᱟᱱᱟ ᱨᱮ ᱥᱴᱟᱨᱴ ᱦᱩᱭᱱᱟ, ᱱᱤᱭᱩ ᱡᱟᱨᱯᱟ ᱨᱮ᱾ ᱱᱤᱭᱩ ᱡᱟᱨᱯᱟ ᱨᱮ᱾ ᱚᱸᱰᱮ ᱮᱝᱠᱚᱨᱤᱝ ᱵᱟᱲᱟ ᱦᱩᱭ ᱠᱟᱛᱮ ᱰᱮᱱᱥ ᱠᱚ, ᱚᱸᱰᱮ ᱟᱨᱦᱚᱸᱧ ᱰᱮᱱᱥ ᱦᱚᱴᱚ ᱠᱟᱜᱼᱟ, ᱞᱟᱥᱴ ᱰᱮᱱᱥ ᱢᱤᱫᱴᱟᱝ᱾ ᱰᱮᱱᱥ ᱵᱟᱲᱟ ᱦᱚᱴᱚ ᱠᱟᱛᱮ ᱠᱟᱹᱨᱤ ᱠᱷᱟᱱᱛᱟ ᱠᱚ ᱜᱩᱲᱤᱭᱟᱹ ᱤᱭᱟᱹ ᱠᱟᱛᱮ ᱵᱮᱜᱽ ᱠᱚ ᱜᱚᱜ ᱠᱟᱛᱮᱧ ᱫᱟᱹᱲ ᱠᱟᱜᱼᱟ᱾ ᱦᱚᱲ ᱠᱚᱢᱟ ᱠᱚ ᱴᱷᱤᱠᱟᱹ ᱠᱤᱫᱤᱧᱟ, ᱱᱩᱭ ᱚᱠᱟᱛᱮᱭ ᱫᱟᱹᱲ ᱠᱟᱜᱼᱟᱭ ᱱᱚᱛᱮ ᱫᱚ᱾ ᱦᱟᱸᱰᱮᱧ ᱵᱚᱞᱚᱭᱮᱱᱟ, ᱱᱟᱣᱟ ᱥᱚᱲᱚᱠ ᱱᱟᱣᱟ ᱯᱟᱥᱴᱟ ᱨᱮ ᱵᱷᱩᱴᱩ ᱢᱟᱹᱞᱤᱱ ᱚᱯᱮᱨᱟ, ᱦᱟᱸᱰᱮ ᱤᱱᱟᱹᱜ ᱛᱮ ᱮᱝᱠᱚᱨᱤᱝ ᱚᱧᱡᱚᱱᱟ ᱵᱤᱱ ᱴᱷᱤᱠᱟᱹᱭᱟ ᱥᱮ ᱵᱟᱝ? ᱩᱱᱠᱤᱱ ᱠᱤᱱ ᱫᱮᱡ ᱵᱟᱲᱟ ᱞᱮᱱᱟ, ᱤᱱᱟᱹ ᱯᱚᱨᱮ ᱟᱹᱞᱤᱧ ᱞᱤᱧ ᱪᱟᱞᱟᱣᱮᱱᱟ, ᱚᱸᱰᱮ ᱞᱤᱧ ᱮᱝᱠᱚᱨᱤᱝ ᱵᱟᱲᱟ ᱠᱮᱫ ᱯᱚᱨᱮ, ᱤᱱᱟᱹ ᱯᱚᱨᱮ ᱠᱚᱢᱮᱰᱤ ᱥᱤᱱ ᱢᱟ 5 ᱱᱚᱢᱵᱚᱨ ᱥᱤᱱ ᱨᱮ ᱛᱟᱦᱮᱸ ᱠᱟᱱᱟ ᱱᱩᱠᱩᱣᱟᱜ, ᱟᱹᱞᱤᱧ ᱦᱟᱯᱮ ᱦᱟᱸᱰᱮᱧ ᱪᱟᱞᱟᱣ ᱞᱮᱱ ᱜᱮ᱾ ᱟᱨᱦᱚᱸ ᱵᱮᱜᱽ ᱤᱧ ᱥᱟᱵ ᱠᱮᱫ, ᱟᱨᱦᱚᱸᱧ ᱫᱟᱹᱲ ᱠᱮᱜᱼᱟ ᱦᱟᱸᱰᱮ᱾ ᱥᱚᱲᱚᱠ ᱦᱟᱱᱟ ᱯᱟᱥᱴᱟ, ᱦᱳᱭ, ᱦᱟᱸᱰᱮ ᱯᱟᱥᱴᱟ᱾ ᱦᱟᱸᱰᱮᱧ ᱪᱟᱞᱟᱣᱮᱱᱟ, ᱤᱱᱟᱹᱜ ᱛᱮ ᱦᱟᱸᱰᱮ ᱢᱤᱫᱴᱟᱝ ᱠᱚᱢᱮᱰᱤ ᱥᱤᱱ ᱥᱮᱴᱮᱨ ᱞᱮᱱᱟ, ᱫᱚᱝ ᱮᱱᱮᱡ ᱠᱚ ᱥᱮᱴᱮᱨ ᱞᱮᱱᱟ, ᱚᱱᱟ ᱠᱚᱨᱮ ᱠᱟᱹᱴᱤᱡ ᱠᱚᱢᱮᱰᱤ ᱵᱟᱲᱟ ᱦᱩᱭᱱᱟ᱾ ᱠᱚᱢᱮᱰᱤ ᱵᱟᱲᱟ ᱠᱟᱛᱮ ᱟᱨᱦᱚᱸ ᱵᱮᱜᱽ ᱠᱚᱧ ᱥᱟᱵ ᱠᱟᱛᱮ ᱟᱨᱦᱚᱸ ᱦᱟᱸᱰᱮᱧ ᱫᱟᱹᱲ ᱮᱱᱟ᱾ ᱦᱟᱸᱰᱮ 3 ᱱᱚᱢᱵᱚᱨ ᱥᱤᱱ ᱨᱮ ᱛᱟᱦᱮᱸ ᱠᱟᱱᱟ᱾ 3 ᱱᱚᱢᱵᱚᱨ ᱤᱱᱟᱹᱜ ᱛᱮ ᱥᱮᱴᱮᱨ ᱮᱱᱟ, ᱤᱱᱟᱹ ᱯᱚᱨᱮ ᱱᱩᱠᱩᱣᱟᱜ 5 ᱱᱚᱢᱵᱚᱨ ᱨᱮ ᱛᱟᱦᱮᱸ ᱠᱟᱱᱟ᱾ ᱱᱩᱠᱩᱣᱟᱜ ᱤᱱᱟᱹᱜ ᱛᱮ 5, ᱦᱟᱸᱰᱮ ᱥᱮᱴᱮᱨᱚᱜ ᱛᱮ 5 ᱱᱚᱢᱵᱚᱨ ᱥᱮᱴᱮᱨ ᱞᱮᱱᱟ, ᱤᱧ ᱦᱟᱸᱰᱮ ᱦᱮᱡ ᱵᱮᱜᱽ ᱫᱚᱦᱚ ᱫᱟᱹᱲ ᱫᱮᱡ ᱥᱤᱫᱷᱟᱹ᱾ ᱢᱟᱱᱮ ᱟᱹᱵᱤᱱᱟᱜ ᱫᱚ ᱫᱟᱹᱲ ᱥᱤᱱ ᱜᱮ ᱰᱷᱮᱨ ᱛᱟᱦᱮᱸ ᱠᱟᱱᱟ᱾ ᱠᱷᱟᱹᱞᱤ ᱫᱟᱹᱲ ᱥᱤᱱ ᱜᱮ᱾ ᱚᱱᱟ ᱦᱚᱨ ᱠᱚᱨᱮ ᱚᱠᱚᱭ ᱠᱚ ᱫᱟᱬᱟ ᱵᱟᱲᱟᱭᱟ, ᱦᱮᱸ᱾ ᱩᱱᱠᱩ ᱫᱚᱠᱚ ᱴᱷᱤᱠᱟᱹ ᱠᱮᱜᱼᱟ ᱱᱩᱭ ᱫᱚ ᱵᱟᱱᱟᱨ ᱨᱮ ᱢᱮᱥᱟ ᱟᱠᱟᱱᱟᱭ᱾ ᱱᱟᱰᱮ ᱦᱚᱸᱠᱚ ᱧᱮᱞᱤᱧ ᱠᱟᱱᱟ, ᱱᱟᱰᱮ, ᱢᱟᱱᱮ ᱚᱱᱟ ᱢᱤᱫᱴᱮᱱ ᱞᱟᱭᱤᱯᱷ ᱨᱮᱱᱟᱜ ᱯᱷᱟᱥᱴ ᱢᱤᱫᱴᱮᱱ ᱱᱚᱝᱠᱟ ᱦᱩᱭ ᱞᱮᱱᱟ ᱡᱮ ᱵᱟᱱᱟᱨ ᱡᱟᱛᱨᱟ ᱯᱟᱴᱤ, ᱚᱱᱠᱟ ᱦᱚᱸ ᱯᱚᱨᱤᱥᱛᱷᱤᱛᱤ᱾ ᱦᱮᱸ᱾ ᱟᱫᱚ ᱚᱠᱚᱭ ᱵᱟᱰᱟᱭᱟ ᱢᱤᱫ ᱫᱤᱱ ᱨᱮᱠᱚ ᱯᱚᱠᱟᱣᱟ ᱢᱮᱱᱛᱮ᱾ ᱦᱳᱭ᱾ ᱤᱧ ᱫᱚ ᱵᱟᱱᱟᱨ ᱯᱟᱴᱤ ᱨᱮ ᱡᱟᱸᱜᱟ ᱮᱢ ᱨᱮᱱᱟᱜ ᱠᱟᱨᱚᱱ ᱫᱚ ᱦᱩᱭᱩᱜ ᱠᱟᱱᱟ, ᱱᱩᱭ ᱵᱷᱩᱴᱩ ᱢᱟᱹᱞᱤᱱ ᱫᱚ ᱫᱤᱱ ᱫᱚ ᱵᱟᱭ ᱪᱟᱞᱟᱜ ᱛᱟᱦᱮᱸᱜ ᱠᱚᱞ᱾ ᱱᱤᱭᱩ ᱡᱟᱨᱯᱟ ᱨᱮᱜᱮᱧ ᱪᱟᱞᱟᱜ ᱛᱟᱦᱮᱸᱜ᱾ ᱵᱷᱩᱴᱩ ᱢᱟᱹᱞᱤᱱ ᱟᱫᱚ ᱦᱟᱸᱜ ᱫᱮᱵᱥᱩᱲ ᱦᱤᱥᱟᱹᱵ ᱛᱮ ᱞᱟᱹᱭ ᱠᱚ ᱟᱵᱚ ᱦᱚᱸᱵᱚᱱ ᱡᱟᱛᱨᱟ᱾ ᱟᱫᱚ ᱯᱞᱟᱱ ᱪᱟᱹᱞᱩ ᱞᱮᱱᱟ, ᱱᱩᱠᱩ ᱫᱚ 14 ᱠᱚ ᱠᱚᱨᱟᱣᱟ, ᱦᱟᱹᱱᱠᱩ ᱫᱚ 16᱾ ᱱᱩᱠᱩ ᱪᱤᱠᱟᱹᱧ ᱛᱮ ᱡᱚ ᱠᱚᱞᱮᱠᱴᱚᱨ ᱯᱟᱨᱢᱤᱥᱚᱱ ᱮᱢᱟᱜ ᱠᱚᱣᱟᱭ 16 ᱛᱟᱹᱨᱤᱠᱷ ᱦᱤᱞᱳᱜ᱾ ᱢᱟᱱᱮ ᱢᱤᱫᱴᱟᱝ ᱰᱮᱴ᱾ ᱢᱤᱫᱴᱟᱝ ᱰᱮᱴ ᱨᱮ᱾ ᱢᱟ ᱪᱤᱠᱟᱹ, ᱤᱧ ᱜᱮᱯᱮ ᱦᱚᱭᱨᱟᱱ ᱠᱤᱫᱤᱧᱟ, ᱟᱯᱮ ᱫᱚ ᱪᱮᱫ? ᱡᱟᱦᱳ ᱢᱚᱴᱟᱢᱩᱴᱤ ᱢᱮᱱᱮᱡᱽ ᱦᱩᱭᱱᱟ᱾ ᱟᱨ ᱵᱟᱱᱟᱨ ᱚᱯᱮᱨᱟ ᱜᱮ ᱴᱷᱤᱠ ᱛᱮᱜᱮ, ᱠᱤᱱᱛᱩ ᱯᱟᱹᱴᱤ ᱨᱮᱱ ᱦᱚᱲ ᱫᱚ ᱢᱟᱱᱮ ᱩᱱᱟᱹᱜ ᱫᱚ ᱵᱟᱠᱚ ᱴᱷᱤᱠᱟᱹ ᱞᱮᱜᱼᱟ᱾ ᱱᱩᱭ ᱦᱚᱲ ᱵᱟᱱᱟᱨ ᱨᱮ ᱠᱚᱱᱮᱠᱴᱮᱰ ᱮ ᱛᱟᱦᱮᱸ ᱠᱟᱱᱟ᱾ ᱫᱚᱨᱥᱚᱠ ᱠᱚᱫᱚ ᱠᱚ ᱴᱷᱤᱠᱟᱹ ᱞᱮᱜᱼᱟ, ᱦᱟᱱᱛᱮ ᱢᱤᱫ ᱫᱷᱟᱣ ᱮ ᱫᱟᱹᱲᱮᱜᱼᱟ, ᱱᱟᱛᱮ ᱢᱤᱫ ᱫᱷᱟᱣ ᱮ ᱫᱟᱹᱲ, ᱩᱱᱠᱩ ᱵᱟᱦᱨᱮ ᱠᱚᱨᱮ ᱡᱟᱦᱟᱸᱭ᱾ ᱟᱨ ᱫᱩᱲᱩᱵ ᱠᱮᱴᱮᱡ ᱠᱟᱛᱮ ᱫᱚᱨᱥᱚᱠ ᱠᱚᱫᱚ ᱵᱟᱠᱚ ᱴᱷᱤᱠᱟᱹ ᱠᱟᱜᱼᱟ ᱱᱩᱭ ᱦᱚᱲ ᱵᱟᱱᱟᱨ ᱨᱮ ᱢᱮᱱᱟᱭᱟ ᱢᱮᱱᱛᱮ᱾ ᱛᱚ ᱢᱚᱴᱟᱢᱩᱴᱤ ᱢᱮᱱᱮᱡᱽ ᱦᱩᱭᱱᱟ᱾ ᱟᱹᱰᱤ ᱫᱤᱱ ᱠᱷᱚᱡ ᱜᱮ ᱢᱟᱱᱮ ᱟᱥᱟ ᱛᱟᱦᱮᱸ ᱠᱟᱱᱟ ᱫᱮᱵᱽᱥᱩᱨ ᱨᱮ ᱢᱤᱫ ᱫᱷᱟᱣ ᱜᱟᱱᱤᱧ ᱡᱟᱛᱨᱟᱭᱟ᱾ ᱵᱷᱚᱜᱚᱵᱟᱱ ᱢᱟᱱᱮ ᱪᱚᱴ ᱪᱟᱸᱫᱚ ᱱᱚᱝᱠᱟᱱ ᱡᱟᱭᱜᱟ ᱨᱮ ᱧᱩᱨ ᱠᱤᱫᱤᱧᱟ, ᱢᱟ ᱢᱤᱫ ᱛᱮ ᱡᱟᱛᱨᱟᱭ ᱢᱮ, ᱛᱤᱱᱟᱹᱜ ᱮᱢ ᱡᱟᱛᱨᱟ ᱫᱟᱲᱮᱭᱟᱜ ᱠᱟᱱᱟ, ᱢᱤᱫ ᱛᱮ ᱵᱟᱨᱭᱟ ᱥᱴᱮᱡ ᱤᱧ ᱮᱢᱟᱫ ᱢᱮᱭᱟ᱾ ᱢᱟᱱᱮ ᱚᱱᱟ ᱦᱚᱸ ᱢᱤᱫ ᱫᱷᱟᱣ ᱟᱹᱰᱤ ᱫᱤᱱ ᱠᱷᱚᱡ ᱟᱥᱟ ᱛᱟᱦᱮᱸ ᱠᱟᱱᱟ ᱫᱮᱵᱽᱥᱩᱨ ᱨᱮ ᱢᱤᱫ ᱫᱷᱟᱣ ᱜᱟᱱᱤᱧ ᱡᱟᱛᱨᱟᱭᱟ᱾ ᱜᱤᱫᱽᱨᱟᱹ ᱠᱷᱚᱡ ᱜᱮ ᱡᱟᱛᱨᱟ ᱧᱮᱞ ᱪᱟᱞᱟᱜ, ᱫᱤᱠᱩ ᱯᱟᱹᱴᱤ ᱠᱚ, ᱫᱤᱠᱩ ᱯᱟᱹᱴᱤ ᱡᱟᱛᱨᱟ ᱧᱮᱞ ᱪᱟᱞᱟᱜ ᱡᱚᱠᱷᱟᱡ ᱚᱱᱠᱟ ᱩᱭᱦᱟᱹᱨ ᱦᱤᱡᱩᱜ ᱛᱟᱦᱮᱸᱫ᱾ ᱛᱟᱨᱯᱚᱨᱮ ᱥᱩᱨ ᱨᱮ ᱥᱮ, ᱱᱤᱡᱮ ᱦᱚᱸ ᱢᱤᱫᱴᱮᱱ ᱜᱚᱨᱵᱚ ᱵᱩᱡᱷᱟᱹᱜᱼᱟ, ᱵᱟᱝ? ᱜᱚᱨᱵᱚ ᱵᱩᱡᱷᱟᱹᱜᱼᱟ᱾ ᱟᱫᱚ ᱤᱧ ᱚᱱᱠᱟᱱ ᱚᱠᱛᱚ ᱨᱤᱧ ᱯᱟᱲᱟᱣᱮᱱᱟ, ᱢᱟ ᱵᱟᱨᱭᱟ ᱯᱟᱹᱴᱤ ᱨᱮ ᱢᱟ ᱡᱟᱛᱨᱟᱭ ᱢᱮ, ᱛᱤᱱᱟᱹᱜ ᱮᱢ ᱡᱟᱛᱨᱟᱭᱟ᱾ ᱛᱚ ᱡᱟᱦᱟᱸ ᱠᱟᱱ ᱜᱮ ᱢᱚᱴᱟᱢᱩᱴᱤ ᱚᱱᱠᱟ ᱠᱟᱛᱮᱫ ᱚᱱᱟ ᱢᱮᱱᱮᱡ ᱮᱱ ᱯᱚᱨᱮ, ᱤᱱᱟᱹ ᱯᱚᱨᱮ ᱢᱟ ᱞᱚᱠᱰᱟᱣᱩᱱ ᱠᱚ ᱚᱱᱮ ᱦᱟᱸᱜ ᱯᱟᱲᱟᱣᱮᱱ ᱯᱚᱨᱮ ᱦᱟᱸᱜ ᱵᱚᱱᱫ ᱵᱟᱸᱫ ᱮᱱᱛᱮ ᱤᱭᱩᱴᱩᱵᱽ ᱦᱟᱸᱜ ᱞᱚᱠᱰᱟᱣᱩᱱ ᱯᱚᱨᱮ ᱠᱷᱚᱡ ᱪᱟᱹᱞᱩᱭᱮᱱᱟ, ᱤᱭᱩᱴᱩᱵᱽ ᱨᱮ ᱠᱚᱱᱴᱤᱱᱤᱭᱩ ᱠᱟᱹᱢᱤ ᱪᱟᱹᱞᱩ ᱟᱠᱟᱱᱟ᱾ ᱤᱱᱟᱹ ᱯᱚᱨᱮ ᱦᱟᱸᱜ ᱱᱩᱠᱤᱱ ᱥᱟᱞᱟᱜ ᱟᱹᱞᱤᱧᱟᱜ ᱧᱮᱯᱮᱞ ᱫᱚ ᱦᱩᱭᱩᱜ ᱠᱟᱱᱟ ᱥᱳᱱᱟᱢᱩᱱᱤ ᱚᱯᱮᱨᱟ ᱨᱮ, ᱵᱷᱩᱱᱰᱩ ᱨᱮ ᱪᱮᱫ ᱪᱚᱝ᱾ ᱵᱷᱩᱱᱰᱩ ᱨᱮ, ᱦᱳᱭ᱾ ᱦᱳᱭ, ᱛᱤᱨᱤᱝ ᱵᱷᱩᱱᱰᱩ ᱨᱮ ᱚᱸᱰᱮ ᱦᱟᱸᱜ ᱥᱳᱱᱟᱢᱩᱱᱤ ᱚᱯᱮᱨᱟ ᱞᱮ ᱡᱟᱛᱨᱟᱭᱮᱫ ᱛᱟᱦᱮᱸᱜᱼᱟ᱾ ᱱᱩᱠᱤᱱ ᱮᱝᱠᱚᱨᱤᱝ ᱞᱮᱠᱟᱛᱮ ᱠᱚ ᱤᱫᱤ ᱞᱮᱫ ᱠᱤᱱᱟ ᱯᱟᱨᱴ ᱴᱟᱭᱤᱢ ᱞᱮᱠᱟᱛᱮ, ᱟᱹᱞᱤᱧ ᱫᱚ ᱦᱟᱸᱜ ᱯᱟᱨᱢᱟᱱᱮᱱᱴ ᱞᱮᱠᱟᱛᱮ ᱞᱤᱧ ᱛᱟᱦᱮᱸ ᱠᱟᱱᱟ᱾ ᱚᱸᱰᱮ ᱡᱮᱦᱮᱛᱩ ᱟᱹᱰᱤ ᱜᱟᱱ ᱥᱟᱥᱛᱟ ᱦᱚᱲ ᱠᱟᱹᱴᱤᱡ ᱵᱷᱤᱲ ᱧᱚᱜᱚᱜ ᱜᱮᱭᱟ, ᱞᱟᱜᱟ ᱠᱩᱲᱤ ᱮᱝᱠᱚᱨᱤᱝ ᱵᱟᱞᱟ ᱵᱟᱠᱚ ᱛᱟᱦᱮᱸ ᱠᱟᱱᱟ, ᱟᱫᱚ ᱱᱩᱠᱤᱱ ᱦᱟᱸᱜ ᱠᱚ ᱠᱚᱱᱴᱟᱠᱴ ᱞᱮᱫ ᱠᱤᱱᱟ᱾ ᱚᱸᱰᱮ ᱦᱟᱸᱜ ᱟᱹᱞᱤᱧ ᱫᱚᱞᱤᱧ ᱧᱮᱯᱮᱞᱚᱜ ᱠᱟᱱᱟ, ᱡᱮᱦᱮᱛᱩ ᱟᱹᱞᱤᱧ ᱦᱚᱸ ᱮᱝᱠᱚᱨᱤᱝ ᱞᱤᱧ ᱫᱮᱡ ᱮᱱᱟ, ᱱᱩᱠᱤᱱ ᱦᱚᱸ ᱮᱝᱠᱚᱨᱤᱝ ᱠᱤᱱ ᱫᱮᱡ ᱮᱱᱟ᱾ ᱩᱱ ᱡᱚᱠᱷᱟᱡ ᱞᱤᱧ ᱧᱮᱯᱮᱞᱚᱜ ᱠᱟᱱᱟ, ᱱᱩᱭ ᱫᱚ ᱚᱠᱚᱭ ᱱᱟᱣᱟ ᱦᱚᱲ ᱠᱟᱱᱟᱭ, ᱟᱹᱞᱤᱧ ᱫᱚ ᱩᱱᱟᱹᱜ ᱫᱚ ᱵᱟᱹᱞᱤᱧ ᱪᱤᱱᱦᱟᱹᱯ ᱛᱟᱦᱮᱸᱫ᱾ ᱢᱟᱱᱮ ᱟᱫᱚ ᱟᱹᱞᱤᱧ ᱥᱩᱨ ᱥᱩᱯᱩᱨ ᱦᱚᱲ ᱠᱟᱱᱟᱞᱤᱧ, ᱦᱳᱭ, ᱠᱤᱱᱛᱩ ᱟᱹᱞᱤᱧ ᱫᱚ ᱵᱟᱹᱞᱤᱧ ᱪᱤᱱᱦᱟᱹᱯ ᱛᱟᱦᱮᱸᱫ᱾ ᱟᱫᱚ ᱚᱱᱮ ᱮᱝᱠᱚᱨᱤᱝ ᱠᱷᱚᱡ ᱟᱬᱜᱚ ᱠᱟᱛᱮᱫ ᱜᱮ ᱥᱮᱛᱟᱜ ᱞᱤᱧ ᱨᱚᱯᱚᱲ ᱠᱟᱱᱟ, ᱱᱚᱝᱠᱟ ᱱᱚᱝᱠᱟ ᱟᱞᱮ ᱟᱹᱛᱩ ᱫᱚ ᱱᱚᱰᱮ, ᱟᱞᱮ ᱟᱹᱛᱩ ᱦᱚᱸ ᱱᱚᱰᱮ᱾ ᱤᱱᱟᱹ ᱯᱚᱨᱮ ᱪᱤᱱᱦᱟᱹᱯ ᱦᱩᱭᱱᱟ᱾ ᱤᱱᱟᱹ ᱯᱚᱨᱮ ᱦᱟᱸᱜ ᱤᱭᱩᱴᱩᱵᱽ ᱚᱯᱷᱟᱨ ᱞᱤᱧ ᱮᱢᱟᱜ ᱠᱤᱱᱟ, ᱤᱭᱩᱴᱩᱵᱽ ᱟᱹᱞᱤᱧ ᱢᱟ ᱦᱟᱸᱜ ᱦᱮᱱᱟᱜ ᱛᱟᱹᱞᱤᱧᱟ ᱪᱮᱱᱮᱞ, ᱟᱹᱵᱤᱱ ᱡᱩᱫᱤ ᱵᱤᱱ ᱪᱟᱦᱟᱣ ᱠᱷᱟᱱ ᱫᱚᱵᱤᱱ ᱠᱟᱹᱢᱤ ᱫᱟᱲᱮᱭᱟᱜᱼᱟ᱾ ᱤᱱᱟᱹ ᱯᱚᱨᱮ ᱦᱟᱸᱜ ᱤᱭᱩᱴᱩᱵᱽ ᱨᱮ ᱱᱚᱜᱼᱚᱭ ᱦᱟᱸᱜ ᱠᱟᱹᱢᱤ ᱵᱟᱲᱟ ᱦᱩᱭᱱᱟ, ᱟᱞᱵᱟᱢ ᱠᱚ ᱠᱤᱪᱷᱩ ᱞᱮ ᱠᱚᱨᱟᱣ ᱵᱟᱲᱟ ᱠᱮᱫ ᱛᱮ ᱱᱩᱠᱤᱱ ᱦᱟᱸᱜ ᱚᱱᱮ ᱦᱟᱸᱜ ᱠᱤᱪᱷᱩ ᱛᱟᱞᱟᱨᱮ ᱵᱚᱱᱫ ᱵᱟᱲᱟ ᱦᱩᱭᱱᱟ, ᱱᱩᱠᱤᱱ ᱦᱚᱸ ᱦᱚᱲᱢᱚ ᱠᱚ ᱠᱷᱟᱨᱟᱯ ᱵᱟᱲᱟᱭᱮᱱ ᱛᱟᱹᱠᱤᱱᱟ᱾ ᱤᱱᱟᱹ ᱛᱟᱭᱚᱢ ᱦᱟᱸᱜ ᱱᱚᱜᱼᱚᱭ ᱱᱤᱛ ᱦᱟᱸᱜ ᱫᱩᱥᱨᱟᱹ ᱠᱤᱱ ᱦᱮᱡ ᱟᱠᱟᱱᱟ, ᱱᱤᱛᱚᱜ ᱱᱚᱜᱼᱚᱭ ᱦᱟᱸᱜ ᱪᱟᱹᱞᱩ ᱵᱟᱲᱟ ᱟᱠᱟᱱᱟ᱾ ᱛᱚ ᱱᱚᱜᱼᱚᱭ ᱱᱚᱝᱠᱟ ᱟᱹᱞᱤᱧᱟᱜ ᱟᱨᱴᱤᱥᱴ ᱞᱟᱭᱤᱱ ᱫᱚ ᱱᱚᱜᱼᱚᱭ ᱱᱚᱝᱠᱟ ᱟᱹᱰᱤ ᱦᱟᱦᱟᱲᱟ ᱞᱟᱭᱤᱱ ᱠᱟᱱᱟ᱾ ᱟᱨ ᱱᱚᱝᱠᱟ ᱨᱚᱲ ᱞᱮᱠᱷᱟᱱ ᱫᱚ ᱟᱹᱰᱤ ᱜᱷᱟᱹᱲᱤᱡ ᱨᱚᱲᱚᱜᱼᱟ, ᱱᱚᱣᱟ ᱛᱟᱞᱟ ᱨᱮᱦᱚᱸ ᱟᱹᱰᱤ ᱜᱟᱱ ᱦᱮᱱᱟᱜᱼᱟ ᱵᱟᱝ ᱞᱟᱹᱭ ᱟᱠᱟᱱᱟ᱾ ᱢᱟᱱᱮ ᱟᱹᱰᱤ ᱜᱟᱱ ᱟᱹᱞᱤᱧᱟᱜ ᱦᱚᱸ ᱢᱮᱱᱟᱜᱼᱟ, ᱠᱤᱱᱛᱩ ᱵᱟᱹᱞᱤᱧ ᱞᱟᱹᱭ ᱠᱟᱜᱼᱟ᱾ ᱵᱟᱝ ᱞᱟᱹᱭᱚᱜᱼᱟ, ᱟᱹᱰᱤ ᱡᱷᱟᱹᱞᱚᱜᱼᱟ ᱵᱷᱤᱰᱤᱭᱳ᱾ ᱵᱷᱤᱰᱤᱭᱳ ᱟᱹᱰᱤ ᱜᱟᱱ᱾ ᱟᱹᱰᱤ ᱞᱚᱝᱚᱜᱼᱟ, ᱚᱱᱟ ᱟᱹᱰᱤ ᱥᱚᱨᱴ ᱛᱮᱞᱤᱧ ᱞᱟᱹᱭ ᱥᱚᱨᱴ ᱛᱮ ᱞᱟᱹᱭ ᱵᱟᱲᱟ ᱦᱩᱭᱱᱟ᱾ ᱛᱚ ᱱᱚᱜᱼᱚᱭ ᱱᱚᱝᱠᱟ ᱟᱹᱞᱤᱧᱟᱜ ᱵᱷᱮᱴ ᱚᱠᱟ ᱞᱮᱠᱟ ᱦᱩᱭᱱᱟ ᱯᱮ ᱵᱟᱲᱟᱭ ᱠᱮᱫ ᱛᱟᱵᱚᱱᱟ᱾ ᱱᱩᱠᱤᱱᱟᱜ ᱟᱨᱴᱤᱥᱴ ᱪᱤᱠᱟᱹ ᱛᱮᱠᱚ ᱧᱩᱛᱩᱢ ᱠᱮᱫ ᱠᱤᱱᱟ, ᱛᱤᱥ ᱠᱷᱚᱡ ᱠᱤᱱ ᱠᱟᱹᱢᱤ ᱠᱮᱜᱼᱟ, ᱡᱟᱛᱨᱟ ᱯᱟᱹᱴᱤ ᱨᱮ ᱛᱤᱱᱟᱹᱜ ᱫᱤᱱ ᱠᱤᱱ ᱠᱟᱹᱢᱤ ᱠᱮᱜᱼᱟ, ᱟᱨ ᱱᱤᱛᱚᱜ ᱤᱭᱩᱴᱩᱵᱽ ᱨᱮ ᱛᱤᱥ ᱠᱷᱚᱡ ᱠᱤᱱ ᱦᱮᱡ ᱮᱱᱟ, ᱱᱚᱣᱟ ᱵᱚᱱ ᱵᱟᱲᱟᱭ ᱠᱮᱜᱼᱟ᱾ ᱟᱨ ᱟᱹᱞᱤᱧ ᱦᱚᱸ ᱚᱠᱟ ᱞᱮᱠᱟ, ᱚᱠᱟ ᱞᱟᱭᱤᱱ ᱥᱮᱫ ᱠᱷᱚᱡ ᱡᱟᱛᱨᱟ ᱯᱟᱹᱴᱤ, ᱚᱠᱟ ᱞᱟᱭᱤᱱ ᱥᱮᱫ ᱠᱷᱚᱡ ᱤᱭᱩᱴᱩᱵᱽ, ᱚᱱᱟ ᱦᱚᱸᱯᱮ ᱵᱟᱲᱟᱭ ᱠᱮᱫ ᱛᱟᱵᱚᱱᱟ᱾ ᱛᱚ ᱢᱚᱴᱟᱢᱩᱴᱤ ᱱᱚᱜᱼᱚᱭ ᱱᱚᱣᱟ ᱠᱟᱛᱷᱟ ᱜᱮ ᱱᱚᱣᱟ ᱵᱷᱤᱰᱤᱭᱳ ᱞᱤᱧ ᱞᱟᱹᱭ ᱥᱚᱫᱚᱨ ᱠᱮᱜᱼᱟ᱾ ᱡᱩᱫᱤ ᱪᱮᱫ ᱠᱚ ᱮᱴᱠᱮᱴᱚᱬᱮ ᱛᱟᱦᱮᱱ ᱠᱷᱟᱱ ᱫᱚ ᱠᱚᱢᱮᱱᱴ ᱠᱟᱛᱮᱫ ᱯᱮ ᱵᱟᱲᱟᱭ ᱦᱚᱪᱚ ᱞᱤᱧᱟ, ᱚᱱᱟ ᱨᱮᱱᱟᱜ ᱛᱮᱞᱟ ᱞᱤᱧ ᱮᱢᱟ ᱱᱤᱦᱟᱹᱛᱤ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾